ᱫᱚ ᱛᱟᱦᱮᱱᱟ᱾ ᱟᱢ ᱡᱩᱫᱤ ᱤᱝᱨᱮᱡᱤ ᱦᱚᱸᱢ ᱧᱮᱞᱟ, ᱤᱝᱨᱮᱡᱤ ᱨᱮ ᱦᱚᱭᱛᱳ ᱚᱠᱚᱭ ᱠᱚᱠᱚ ᱵᱤᱨᱳᱫᱷᱮᱜᱼᱟ, ᱩᱱᱠᱩ ᱠᱚ ᱵᱟᱲᱟᱭᱟ ᱥᱮ ᱵᱟᱝᱟ ᱱᱚᱣᱟ ᱠᱚ ᱠᱟᱛᱷᱟ᱾ ᱡᱩᱫᱤᱢ ᱚᱞᱟ DO do, ᱰᱩᱢ ᱚᱞᱮᱜᱼᱟ, DO ᱡᱩᱫᱤ ᱰᱩ ᱦᱩᱭᱩᱜᱼᱟ, ᱛᱟᱦᱞᱮ GO ᱪᱮᱫ ᱦᱩᱭᱩᱜᱼᱟ? ᱜᱩ ᱦᱩᱭᱩᱜᱼᱟ? ᱜᱩ ᱫᱚ ᱵᱟᱝ ᱦᱩᱭᱩᱜᱼᱟ, ᱜᱳ ᱦᱩᱭᱩᱜᱼᱟ᱾ ᱚᱣᱟᱨᱰ ᱠᱤᱪᱷᱩ ᱟᱹᱰᱤ ᱵᱷᱚᱨᱟ ᱢᱮᱱᱟᱜᱼᱟ ᱚᱱᱠᱟᱱᱟᱜ᱾ ᱟᱢ ᱡᱩᱫᱤᱢ ᱧᱮᱞᱟ ᱥᱮ, ᱡᱮᱢᱚᱱ ᱞᱟᱹᱭᱟᱢ ᱠᱟᱹᱱᱟᱹᱧ ᱢᱤᱫᱴᱟᱝ, PUT ᱪᱮᱫ ᱵᱚᱱ ᱚᱞᱟ ᱟᱵᱚ? PUT put ᱵᱚᱱ ᱞᱟᱹᱭᱟ᱾ ᱴᱷᱤᱠ ᱜᱮᱭᱟ, PUT put, ᱟᱵᱟᱨ CUT ᱠᱟᱴ, ᱠᱟᱴ ᱵᱚᱱ ᱞᱟᱹᱭᱟ᱾ ᱛᱟᱦᱞᱮ ᱛᱤᱱᱟᱹᱜ ᱯᱷᱟᱨᱟᱠ ᱧᱮᱞᱚᱜ ᱠᱟᱱᱟ? ᱩᱱᱠᱩ ᱢᱤᱫ ᱫᱤᱱ ᱦᱤᱞᱳᱜ ᱟᱠᱚ ᱡᱮ ᱠᱚ ᱢᱟᱪᱮᱫ ᱜᱚᱢᱠᱮ ᱠᱚ ᱠᱩᱞᱤ ᱠᱟᱫᱮᱭᱟ ᱡᱟᱦᱟᱸ ᱛᱤᱥᱚᱜ ᱡᱮ ᱱᱚᱣᱟ ᱠᱚᱨᱮᱱᱟᱜ ᱱᱤᱛᱚᱜ ᱵᱷᱟᱥᱟ ᱨᱮᱱᱟᱜ ᱠᱚ ᱵᱤᱨᱳᱫᱷᱮᱜᱼᱟ, ᱚᱠᱟ ᱡᱮ ᱤᱱᱴᱟᱨᱱᱮᱥᱱᱟᱞ ᱞᱮᱝᱜᱩᱭᱮᱡᱽ ᱢᱮᱱᱟᱜᱼᱟ᱾ ᱜᱚᱢᱠᱮ, ᱦᱳᱭ, ᱱᱟᱥᱮ ᱤᱧ ᱱᱚᱣᱟ ᱦᱚᱸ ᱵᱟᱲᱟᱭ ᱥᱟᱱᱟᱧᱟ ᱡᱮ ᱩᱱᱟᱹᱜ ᱜᱟᱱ ᱠᱩᱲᱤ ᱜᱤᱫᱟᱹᱨ ᱠᱚ ᱡᱟᱦᱟᱸ ᱚᱱᱟ ᱨᱮᱞᱤ ᱨᱮᱠᱚ ᱥᱮᱞᱮᱫ ᱟᱠᱟᱱᱟ, ᱱᱩᱠᱩ ᱪᱮᱫ ᱟᱠᱚ ᱟᱠᱚ ᱛᱮᱫ ᱛᱮ ᱥᱮ ᱟᱠᱚᱣᱟᱜ ᱠᱷᱩᱥᱤ ᱛᱮᱠᱚ ᱪᱟᱞᱟᱣ ᱟᱠᱟᱱᱟ ᱥᱮ ᱤᱫᱤ ᱟᱠᱟᱫ ᱠᱚᱣᱟ ᱠᱚ? ᱚᱠᱟ ᱞᱮᱠᱟ ᱜᱷᱚᱴᱚᱱᱟ ᱢᱟᱥᱮ? ᱦᱳᱭ, ᱦᱮᱸ, ᱱᱚᱣᱟ ᱟᱹᱰᱤ ᱢᱚᱡᱽ ᱠᱩᱞᱤ᱾ ᱱᱤᱭᱟᱹᱧ ᱢᱮᱱ ᱠᱮᱭᱟ, ᱢᱟᱱᱮ, ᱨᱮᱞᱤ ᱨᱮ ᱡᱟᱦᱟᱸᱭ ᱠᱚ ᱥᱮᱞᱮᱫ ᱞᱮᱱᱟ, ᱴᱷᱤᱠ ᱜᱮᱭᱟ, ᱢᱟᱱᱮ, ᱡᱟᱦᱟᱸ ᱫᱚ ᱨᱮᱞᱤ ᱨᱮ ᱯᱨᱚᱛᱷᱚᱢ ᱥᱮᱫ ᱡᱚᱠᱷᱚᱱ ᱯᱟᱸᱪ-ᱪᱷᱚ ᱡᱚᱱᱟ ᱠᱚ ᱛᱟᱦᱮᱱᱟ, ᱛᱚ ᱩᱱᱠᱩ ᱫᱚ ᱡᱚᱦᱟᱨ, ᱮᱥᱮᱢᱵᱞᱤ ᱞᱟᱭᱤᱵᱷ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱛᱮᱵᱚᱱ ᱧᱮᱞ ᱮᱫᱟ, ᱡᱷᱟᱲᱠᱷᱚᱸᱰ ᱨᱮᱱᱟᱜ ᱫᱩᱢᱠᱟ ᱨᱮ ᱚᱞᱪᱤᱠᱤ ᱨᱮᱱᱟᱜ ᱵᱤᱨᱳᱫᱷ ᱧᱮᱞᱚᱜ ᱠᱟᱱᱟ᱾ ᱮᱱᱠᱷᱟᱱ ᱡᱷᱟᱲᱠᱷᱚᱸᱰ ᱨᱮᱱᱟᱜ ᱫᱩᱢᱠᱟ ᱠᱷᱚᱱᱟᱜ ᱜᱮ ᱢᱤᱫ ᱫᱟᱫᱟ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮ ᱛᱟᱵᱚᱱᱟ, ᱦᱮᱢᱵᱨᱚᱢ ᱫᱟᱫᱟ᱾ ᱥᱟᱱᱟᱢᱟᱜ ᱚᱸᱰᱮᱱᱟᱜ ᱡᱟᱦᱟᱸ ᱜᱚᱴᱟ ᱵᱩᱴᱟᱹ, ᱡᱟᱦᱟᱸ ᱞᱮᱠᱟ ᱫᱚ ᱚᱸᱰᱮᱱᱟᱜ ᱨᱤᱭᱮᱞᱤᱴᱤ ᱪᱮᱫ ᱠᱟᱱᱟ, ᱚᱱᱟ ᱥᱟᱱᱟᱢᱟᱜ ᱢᱮᱛᱟ ᱵᱚᱱᱟᱭ᱾ ᱨᱤᱭᱮᱞᱤᱴᱤ ᱡᱟᱦᱟᱸ ᱩᱱᱟᱹᱜ ᱦᱚᱲ ᱠᱚ ᱧᱮᱞᱚᱜ ᱠᱟᱱᱟ, ᱥᱟᱹᱨᱤᱜᱮ ᱪᱮᱫ ᱩᱱᱟᱹᱜ ᱦᱚᱲ ᱟᱠᱚ ᱛᱮᱫ ᱛᱮᱠᱚ ᱪᱟᱞᱟᱣ ᱠᱟᱱᱟ ᱥᱮ ᱯᱩᱭᱥᱟᱹ ᱮᱢ ᱠᱟᱛᱮ ᱠᱚ ᱤᱫᱤ ᱟᱠᱟᱫ ᱠᱚᱣᱟ ᱥᱮ ᱠᱚ ᱞᱟᱹᱭ ᱦᱚᱪᱚᱭᱮᱫ ᱠᱚᱣᱟ? ᱟᱹᱰᱤ ᱢᱤᱫᱴᱟᱝ ᱵᱷᱤᱛᱨᱤ ᱨᱮᱱᱟᱜ ᱠᱟᱛᱷᱟ ᱛᱮᱦᱮᱧ ᱵᱚᱱ ᱵᱟᱲᱟᱭ ᱧᱟᱢᱟ ᱱᱚᱣᱟ ᱞᱟᱭᱤᱵᱷ ᱥᱴᱨᱤᱢ ᱛᱟᱞᱟᱛᱮ᱾ ᱚᱱᱟ ᱥᱟᱶᱛᱮ ᱱᱚᱰᱮ ᱟᱵᱚ ᱥᱟᱶᱛᱮ ᱛᱤᱯᱟᱱ ᱢᱩᱨᱢᱩ ᱜᱚᱢᱠᱮ ᱡᱚᱯᱲᱟᱣ ᱟᱠᱟᱱᱟᱭ, ᱚᱱᱟ ᱥᱟᱶᱛᱮ ᱨᱟᱢᱵᱤᱞᱟᱥ ᱜᱚᱢᱠᱮ ᱳᱭᱮᱥᱴ ᱵᱮᱝᱜᱚᱞ ᱠᱷᱚᱱᱟᱜ ᱡᱚᱯᱲᱟᱣ ᱟᱠᱟᱱᱟᱭ᱾ ᱮᱛᱚᱦᱚᱵ ᱨᱮ ᱦᱮᱢᱵᱨᱚᱢ ᱜᱚᱢᱠᱮ, ᱱᱟᱥᱮᱱᱟᱜ ᱟᱢᱟᱜ ᱩᱯᱨᱩᱢ ᱮᱢ ᱛᱟᱢ᱾ ᱡᱚᱦᱟᱨ ᱜᱮ ᱥᱟᱱᱟᱢ ᱠᱚ᱾ ᱞᱟᱹᱭ ᱛᱮᱭᱟᱜ ᱢᱮᱱᱟᱜᱼᱟ ᱟᱹᱰᱤ ᱵᱟᱹᱲᱛᱤ ᱜᱮ᱾ ᱱᱟᱥᱮᱱᱟᱜ ᱩᱯᱨᱩᱢ ᱮᱢ ᱞᱮᱠᱷᱟᱱ ᱱᱟᱯᱟᱭᱚᱜᱼᱟ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱛᱨᱤᱱᱟᱛᱷ ᱦᱮᱢᱵᱨᱚᱢ, ᱟᱨ ᱡᱷᱟᱲᱠᱷᱚᱸᱰ ᱯᱟᱹᱠᱩᱲ ᱡᱮᱞᱟ ᱠᱷᱚᱱᱟᱜ᱾ ᱴᱷᱤᱠ ᱜᱮᱭᱟ, ᱛᱚᱵᱮ ᱤᱧ ᱠᱟᱛᱷᱟ ᱱᱤᱭᱟᱹ ᱠᱚᱧ ᱫᱚᱦᱚᱭᱟ᱾ ᱤᱧ ᱫᱚ ᱠᱟᱹᱱᱟᱹᱧ ᱯᱟᱹᱠᱩᱲ ᱡᱮᱞᱟ ᱨᱮᱱ, ᱴᱷᱤᱠ ᱜᱮᱭᱟ᱾ ᱱᱤᱛᱚᱜ ᱤᱧ ᱢᱟᱱᱮ ᱛᱟᱦᱮᱱ ᱠᱟᱹᱱᱟᱹᱧ ᱫᱩᱢᱠᱟ ᱨᱮᱜᱮ, ᱟᱨ ᱵᱟᱥ ᱠᱤᱪᱷᱩ ᱫᱤᱱ ᱠᱷᱚᱱᱟᱜ᱾ ᱧᱮᱞᱚᱜ ᱠᱟᱱᱟ ᱱᱤᱛᱚᱜ ᱥᱚᱢᱚᱭ ᱨᱮ ᱚᱞᱪᱤᱠᱤ ᱵᱤᱨᱳᱫᱷᱤ ᱟᱹᱰᱤ ᱡᱳᱨ ᱮᱠᱫᱚᱢ ᱪᱟᱞᱟᱜ ᱠᱟᱱᱟ, ᱴᱷᱤᱠ ᱜᱮᱭᱟ᱾ ᱛᱚᱵᱮ ᱱᱚᱝᱠᱟ ᱠᱚ ᱢᱮᱱ ᱦᱚᱪᱚᱭᱮᱫ ᱠᱟᱱᱟ ᱡᱮ ᱵᱚᱞᱮ ᱮᱠᱫᱚᱢ ᱵᱟᱝᱜᱮ ᱦᱩᱭᱩᱜᱼᱟ ᱢᱮᱱᱛᱮ᱾ ᱥᱚᱨᱴᱠᱟᱴ ᱨᱤᱧ ᱦᱤᱡᱩᱜᱼᱟ ᱠᱤᱪᱷᱩ, ᱴᱷᱤᱠ ᱜᱮᱭᱟ᱾ ᱟᱹᱰᱤ ᱟᱭᱢᱟ ᱦᱚᱲ ᱠᱚ ᱵᱟᱲᱟᱭ ᱜᱮᱭᱟ ᱱᱚᱣᱟ ᱠᱟᱛᱷᱟ᱾ ᱵᱤᱥᱛᱟᱨᱤᱛᱚᱢ ᱞᱟᱹᱭ ᱨᱮᱦᱚᱸ ᱟᱵᱚᱨᱮᱱ ᱡᱟᱦᱟᱸᱭ ᱧᱮᱧᱮᱞᱤᱭᱟᱹ ᱠᱟᱱᱟ ᱠᱚ, ᱧᱮᱞᱟ ᱠᱚ, ᱱᱤᱛ ᱵᱟᱝ ᱠᱚ ᱧᱮᱞ ᱨᱮᱦᱚᱸ ᱦᱟᱯᱮᱱ ᱫᱤᱱ ᱨᱮᱠᱚ ᱧᱮᱞᱟ, ᱮᱠᱪᱩᱭᱟᱞ ᱨᱮ ᱚᱸᱰᱮᱱᱟᱜ ᱨᱤᱭᱮᱞᱤᱴᱤ ᱪᱮᱫ ᱠᱟᱱᱟ ᱵᱟᱲᱟᱭ ᱥᱟᱱᱟ ᱜᱚᱫ ᱠᱚᱜᱮᱭᱟ᱾ ᱮᱱᱠᱷᱟᱱ ᱨᱤᱭᱮᱞᱤᱴᱤ ᱫᱚ ᱱᱤᱭᱟᱹ ᱜᱮ ᱦᱩᱭᱩᱜ ᱠᱟᱱᱟ ᱡᱮ, ᱦᱮᱸ, ᱡᱟᱦᱟᱸ ᱠᱩᱲᱤ ᱜᱤᱫᱽᱨᱟᱹ ᱠᱚ ᱩᱱᱟᱹᱜ ᱜᱟᱱ ᱠᱚ ᱦᱩᱭᱮᱱᱟ, ᱢᱟᱦᱫᱮᱨ ᱦᱤᱞᱳᱜ ᱠᱚ ᱚᱱᱠᱟ ᱠᱚ ᱨᱮᱞᱤ ᱠᱮᱜᱼᱟ ᱢᱮᱱᱛᱮ, ᱴᱷᱤᱠ ᱜᱮᱭᱟ᱾ ᱚᱱ ᱢᱟᱦᱫᱮᱨ ᱦᱤᱞᱳᱜ ᱡᱚᱵᱤ ᱠᱚ ᱨᱮᱞᱤ ᱠᱮᱜᱼᱟ, ᱛᱚ ᱚᱱᱟ ᱨᱮᱞᱤ ᱨᱮ ᱟᱭᱢᱟ ᱜᱚᱴᱟᱝ ᱦᱚᱲ ᱠᱚ ᱥᱮᱞᱮᱫ ᱞᱮᱱᱟ ᱚᱱᱟᱨᱮ᱾ ᱮᱱᱠᱷᱟᱱ ᱧᱮᱞ ᱢᱮ, ᱚᱱᱟᱨᱮ ᱠᱚᱲᱟ ᱜᱤᱫᱽᱨᱟᱹ ᱠᱚ ᱠᱟᱹᱴᱤᱡ ᱠᱚᱢ ᱠᱚ ᱧᱮᱞ ᱮᱱᱟ, ᱴᱷᱤᱠ ᱜᱮᱭᱟ᱾ ᱛᱚ ᱠᱚᱲᱟ ᱜᱤᱫᱽᱨᱟᱹ ᱠᱚ ᱠᱟᱹᱴᱤᱡ ᱠᱚᱢ ᱠᱚ ᱧᱮᱞ ᱮᱱᱟ, ᱪᱮᱫᱟᱜ? ᱚᱱᱟ ᱨᱮᱭᱟᱜ ᱦᱚᱸ ᱠᱳᱱᱳ ᱱᱤᱛ ᱦᱟᱹᱵᱤᱡ ᱵᱚᱞᱮ ᱵᱟᱠᱚ ᱢᱮᱱ ᱠᱟᱫᱟ, ᱥᱮ ᱵᱚᱞᱮ ᱚᱠᱚᱭ ᱦᱚᱲ ᱦᱚᱸ ᱵᱚᱞᱮ ᱵᱟᱠᱚ ᱢᱮᱱ ᱮᱫᱟ ᱵᱚᱞᱮ ᱪᱮᱫᱟᱜ ᱵᱚᱞᱮ ᱠᱚᱲᱟ ᱜᱤᱫᱽᱨᱟᱹ ᱫᱚ ᱠᱚᱢ ᱜᱮᱠᱚ ᱚᱸᱰᱮ ᱠᱚ ᱠᱚᱞᱮᱡᱚᱜ ᱠᱟᱱᱟ ᱵᱟ ᱯᱟᱲᱦᱟᱜ ᱠᱟᱱᱟ ᱠᱚ, ᱚᱱᱟ ᱥᱤᱥᱴᱮᱢ ᱛᱮ ᱵᱚᱞᱮ, ᱴᱷᱤᱠ ᱜᱮᱭᱟ᱾ ᱤᱧ ᱫᱚ ᱠᱟᱹᱱᱟᱹᱧ, ᱧᱮᱞ ᱢᱮ, ᱯᱟᱹᱠᱩᱲ ᱡᱮᱞᱟ ᱠᱷᱚᱱᱟᱜ, ᱛᱚ ᱯᱟᱹᱠᱩᱲ ᱡᱮᱞᱟ ᱨᱮ ᱡᱟᱹᱥᱛᱤ ᱠᱟᱭᱛᱮᱧ ᱞᱟᱹᱭᱟ, ᱟᱛᱳ ᱨᱮ ᱤᱧ ᱫᱚ ᱢᱟᱱᱮ 300 ᱛᱷᱮᱠᱮ 400 ᱦᱚᱲ ᱤᱧ ᱠᱚ ᱢᱚᱡᱽ ᱛᱮᱠᱚ ᱵᱟᱲᱟᱭᱤᱧᱟ ᱡᱮ ᱵᱚᱞᱮ ᱟᱞᱮ ᱟᱛᱳ ᱴᱚᱞᱟ ᱠᱚᱨᱮ ᱡᱟᱦᱟᱱᱟᱜ ᱵᱤᱪᱟᱹᱨ ᱤᱭᱟᱹ ᱠᱚ ᱦᱩᱭᱩᱜᱼᱟ, ᱚᱱᱟᱨᱮ ᱤᱧ ᱠᱚ ᱦᱚᱦᱚᱧ ᱜᱮᱭᱟ ᱵᱟ ᱥᱮᱞᱮᱫᱚᱜ ᱟᱹᱧ, ᱡᱚᱛᱚ ᱨᱮᱜᱮ ᱛᱟᱦᱮᱱᱟ᱾ ᱢᱟᱱᱮ ᱟᱞᱮ ᱟᱛᱳ ᱨᱮ ᱢᱟᱱᱮ ᱠᱤᱪᱷᱩ ᱠᱚᱲᱟ ᱢᱚᱫᱽᱫᱷᱮ ᱨᱮ ᱢᱟᱱᱮ ᱟᱹᱞᱤᱧ ᱫᱟᱫᱟ ᱛᱟᱹᱞᱤᱧ ᱜᱮ ᱢᱮᱱᱟᱜ ᱞᱤᱧᱟ, ᱵᱚᱞᱮ ᱢᱤᱫ ᱛᱮ ᱵᱚᱞᱮ ᱡᱚᱛᱚ ᱦᱚᱲ ᱠᱚ ᱫᱤᱞᱟᱹᱭ ᱟᱹᱞᱤᱧᱟ ᱢᱮᱱᱛᱮ ᱟᱹᱰᱤ ᱵᱮᱥ ᱠᱚᱨᱮ ᱠᱚ ᱵᱚᱞᱮ ᱱᱚᱣᱟ ᱠᱟᱛᱷᱟ ᱤᱧ ᱞᱟᱹᱭ ᱫᱟᱲᱮᱭᱟᱜᱼᱟ᱾ ᱮᱱᱠᱷᱟᱱ ᱯᱟᱹᱠᱩᱲ ᱡᱮᱞᱟ ᱨᱮ ᱡᱟ ᱧᱮᱞᱚᱜ ᱠᱟᱱᱟ, ᱴᱷᱤᱠ ᱜᱮᱭᱟ, ᱫᱩᱢᱠᱟ ᱡᱮᱞᱟ ᱛᱷᱚᱲᱟ ᱢᱤᱫ ᱜᱷᱟᱹᱲᱤᱡ ᱵᱟᱫᱟ, ᱴᱷᱤᱠ ᱜᱮᱭᱟ᱾ ᱯᱟᱹᱠᱩᱲ ᱡᱮᱞᱟ ᱨᱮ ᱡᱟ ᱧᱮᱞᱚᱜ ᱠᱟᱱᱟ, ᱚᱞ ᱪᱤᱠᱤ ᱞᱟᱹᱜᱤᱫ ᱛᱮ ᱥᱮᱛᱟᱜ ᱠᱷᱚᱱᱤᱧ ᱯᱷᱳᱱᱟᱫ ᱠᱚᱣᱟ ᱥᱮ ᱵᱟ ᱦᱚᱞᱟ ᱢᱟᱦᱫᱮᱨ ᱠᱷᱚᱱᱤᱧ ᱯᱷᱳᱱ ᱟᱠᱚ ᱠᱟᱱᱟ ᱥᱮ ᱵᱟ ᱠᱟᱛᱷᱟ ᱠᱚ ᱞᱟᱹᱭᱮᱫ ᱛᱟᱞᱮᱭᱟ, ᱤᱧ ᱢᱟ ᱱᱚᱰᱮ ᱢᱤᱱᱟᱹᱧ ᱜᱮᱭᱟ ᱱᱤᱛᱚᱜ ᱯᱷᱤᱞᱦᱟᱞ᱾ ᱛᱚᱵᱮ ᱠᱟᱛᱷᱟ ᱠᱚ ᱞᱟᱹᱭᱮᱫ ᱛᱟᱞᱮᱭᱟ ᱡᱮ ᱵᱚᱞᱮ ᱱᱚᱣᱟ ᱠᱚ ᱚᱞ ᱪᱤᱠᱤ ᱡᱤᱱᱤᱥ ᱴᱟ ᱡᱮ ᱟᱵᱚ ᱵᱚᱞᱮ ᱡᱩᱫᱤ ᱦᱩᱭᱩᱜᱼᱟ, ᱚᱞ ᱪᱤᱠᱤ ᱞᱤᱯᱤ ᱡᱩᱫᱤ ᱟᱵᱚ ᱡᱷᱟᱲᱠᱷᱚᱸᱰ ᱨᱮ ᱞᱟᱹᱜᱩᱜᱼᱟ, ᱛᱚᱵᱮ ᱟᱹᱰᱤ ᱜᱮ ᱢᱚᱡᱽ ᱦᱩᱭᱩᱜᱼᱟ᱾ ᱞᱟᱹᱜᱩ ᱫᱚ ᱪᱮᱫ, ᱞᱟᱹᱜᱩ ᱪᱩᱠᱟᱹᱣ ᱮᱱᱟ, ᱦᱚᱲ ᱦᱟᱡᱟᱨ ᱠᱚ ᱵᱟᱨᱚᱱ ᱦᱚᱪᱚ ᱜᱮ, ᱡᱮ ᱵᱚᱞᱮ ᱢᱮᱱ ᱦᱚᱪᱚ ᱜᱮᱠᱚ ᱵᱟᱝ, ᱚᱞ ᱪᱤᱠᱤ ᱫᱚ ᱵᱟᱝ ᱜᱮ ᱵᱷᱟᱜᱮᱭᱟ, ᱦᱟᱱᱟ ᱵᱟᱝ ᱦᱩᱭᱩᱜ ᱠᱟᱱᱟ, ᱱᱚᱣᱟ ᱵᱟᱝ ᱦᱩᱭᱩᱜ ᱠᱟᱱᱟ ᱢᱮᱱᱛᱮ ᱦᱟᱡᱟᱨ ᱜᱚᱴᱟᱝ ᱠᱟᱛᱷᱟ ᱠᱚ ᱢᱮᱱ ᱜᱮᱭᱟ᱾ ᱮᱱᱠᱷᱟᱱ ᱱᱚᱣᱟ ᱯᱚᱥᱤᱵᱚᱞ ᱵᱟᱝ ᱠᱟᱱᱟ ᱡᱮ ᱵᱚᱞᱮ ᱩᱱᱠᱩ ᱠᱚ ᱨᱚᱠᱟᱣ ᱫᱟᱲᱮᱭᱟᱜᱼᱟ ᱢᱮᱱᱛᱮ, ᱴᱷᱤᱠ ᱜᱮᱭᱟ᱾ ᱮᱱᱠᱷᱟᱱ ᱱᱤᱭᱟᱹᱜᱤᱧ ᱢᱮᱱᱟ, ᱟᱛᱳ ᱠᱚᱨᱮᱱ ᱦᱚᱲ, ᱟᱛᱳ ᱠᱚᱨᱮᱱ ᱦᱚᱲ ᱡᱚᱛᱚ ᱠᱷᱚᱱ ᱡᱟᱹᱥᱛᱤ ᱠᱟᱭᱛᱮ ᱥᱟᱯᱳᱨᱴ ᱨᱮ ᱢᱮᱱᱟᱜ ᱠᱚᱣᱟ᱾ ᱡᱟᱦᱟᱸᱭᱟᱜ ᱵᱷᱤᱰᱤᱭᱳ ᱨᱮᱜᱮ ᱠᱚᱢᱮᱱᱴ ᱥᱮᱠᱥᱚᱱ ᱨᱮᱢ ᱧᱮᱞᱟ, ᱥᱟᱯᱳᱨᱴ ᱨᱮ ᱢᱮᱱᱟᱜ ᱠᱚᱣᱟ᱾ ᱥᱟᱯᱳᱨᱴ ᱠᱚᱢ ᱵᱟᱞᱟ ᱡᱟᱦᱟᱸᱭ ᱫᱚ, ᱢᱟᱱᱮ, ᱟᱭᱢᱟ ᱦᱚᱲ ᱠᱚ ᱢᱮᱱ ᱦᱚᱪᱚᱭᱮᱫ ᱠᱟᱱ ᱜᱮᱭᱟ, ᱩᱱᱠᱩ ᱫᱚ ᱯᱟᱥᱮᱡ ᱚᱠᱟ ᱥᱮᱫ ᱪᱚ, ᱚᱠᱟ ᱦᱚᱨᱟ, ᱵᱟᱜᱮᱨᱟ ᱵᱟᱜᱮᱨᱟ ᱚᱸᱰᱮ ᱠᱚ ᱦᱩᱫᱤᱥ ᱫᱟ, ᱴᱷᱤᱠ ᱜᱮᱭᱟ᱾ ᱮᱱᱠᱷᱟᱱ ᱛᱤᱱᱟᱹᱜ ᱵᱚᱞᱮ ᱡᱚᱛᱚ ᱠᱷᱚᱱ ᱟᱱᱞᱤᱢᱤᱴᱮᱰ ᱥᱟᱯᱳᱨᱴ ᱦᱚᱲ ᱢᱮᱱᱟᱜ ᱠᱚᱣᱟ ᱚᱞᱪᱤᱠᱤ ᱥᱮᱫ ᱵᱟ ᱦᱩᱭᱩᱜ ᱡᱮᱱᱚ, ᱡᱟᱦᱟᱸᱭ ᱵᱟᱭ ᱵᱟᱲᱟᱭ, ᱡᱟᱦᱟᱸᱭ ᱫᱚ ᱡᱟᱦᱟᱸᱭ ᱫᱚ ᱛᱷᱟᱢᱵᱱᱮᱞ ᱨᱮᱠᱚ ᱚᱞ ᱫᱟ ᱚᱞᱪᱤᱠᱤ ᱛᱮ, ᱚᱱᱟ ᱵᱟᱭ ᱧᱮᱞ ᱴᱷᱤᱠᱮᱫ ᱨᱮᱦᱚᱸᱭ ᱢᱮᱱᱫᱟ ᱚᱞᱪᱤᱠᱤ ᱥᱟᱯᱳᱨᱴ ᱠᱟᱹᱱᱟᱹᱧ ᱤᱧ ᱫᱚ᱾ ᱴᱷᱤᱠ ᱜᱮᱭᱟ? ᱠᱟᱛᱷᱟ ᱱᱚᱣᱟ ᱠᱟᱱᱟ᱾ ᱪᱮᱫᱟᱜ ᱱᱚᱣᱟ ᱢᱮᱱ ᱢᱩᱫᱽᱫᱟ ᱱᱚᱣᱟ ᱦᱩᱭᱩᱜ ᱠᱟᱱᱟ ᱡᱮ ᱵᱚᱞᱮ ᱦᱚᱲ ᱠᱚ ᱠᱩᱥᱤᱭᱟᱜ ᱠᱟᱱᱟ ᱡᱮ ᱱᱚᱣᱟ ᱢᱤᱫᱴᱮᱱ ᱟᱵᱚᱣᱟᱜ ᱢᱤᱫᱴᱮᱱ ᱯᱮᱦᱪᱟᱱ ᱠᱟᱱᱟ, ᱟᱵᱚᱣᱟᱜ ᱢᱤᱫᱴᱮᱱ ᱚᱞ ᱠᱟᱱᱟ, ᱟᱵᱚᱣᱟᱜ ᱢᱤᱫᱴᱮᱱ ᱱᱚᱝᱠᱟ ᱢᱮᱱᱟᱜᱼᱟ᱾ ᱴᱷᱤᱠ ᱜᱮᱭᱟ? ᱛᱚ ᱦᱚᱸᱜᱼᱚ ᱱᱚᱣᱟ ᱠᱟᱛᱷᱟ ᱵᱚᱞᱮ ᱦᱚᱲ ᱵᱚᱞᱮ ᱪᱮᱫ ᱯᱟᱹᱠᱩᱲ ᱡᱮᱞᱟ ᱨᱮ, ᱯᱟᱹᱠᱩᱲ ᱡᱮᱞᱟ ᱠᱷᱚᱱ ᱡᱟᱹᱥᱛᱤ ᱫᱩᱢᱠᱟ ᱡᱮᱞᱟ ᱛᱮ ᱚᱞᱚᱜ ᱠᱚ ᱦᱤᱡᱩᱜ ᱜᱮᱭᱟ, ᱴᱷᱤᱠ ᱜᱮᱭᱟ, ᱯᱟᱲᱦᱟᱜ ᱠᱚ ᱦᱤᱡᱩᱜ ᱜᱮᱭᱟ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱡᱚᱛᱚ ᱱᱚᱰᱮ ᱜᱮ ᱡᱚᱛᱚ ᱦᱩᱭᱩᱜ ᱜᱮᱭᱟ SKMU college ᱨᱮ, ᱴᱷᱤᱠ ᱜᱮᱭᱟ᱾ ᱛᱚ ᱡᱟᱹᱥᱛᱤ ᱠᱟᱭ ᱛᱮᱵᱚᱱ ᱧᱮᱞ ᱠᱮᱭᱟ, ᱛᱚ ᱚᱸᱰᱮ ᱠᱷᱚᱱ ᱦᱤᱡᱩᱜ ᱦᱚᱲ ᱧᱮᱞ ᱢᱮ 10 ᱠᱮᱡᱤ 15 ᱠᱮᱡᱤ ᱪᱟᱣᱞᱮ ᱟᱹᱜᱩ ᱠᱟᱛᱮ ᱱᱚᱰᱮ ᱫᱩᱢᱠᱟ ᱨᱮ ᱛᱟᱦᱮᱱᱟᱭ, ᱛᱟᱦᱮᱸ ᱠᱟᱛᱮ ᱚᱞᱚᱜ ᱟᱭ, ᱪᱮᱫᱚᱜ ᱟᱭ, ᱟᱛᱳ ᱨᱮ ᱜᱚᱜᱚ ᱵᱟᱵᱟ ᱡᱟ ᱢᱮᱱᱟᱜ ᱠᱚᱣᱟ ᱠᱚᱥᱴᱚ ᱢᱚᱥᱴᱚ ᱛᱮᱠᱚ ᱠᱩᱞ ᱠᱟᱭᱟ, ᱴᱷᱤᱠ ᱜᱮᱭᱟ, 10-15 ᱠᱮᱡᱤ ᱪᱟᱣᱞᱮ ᱮᱢ ᱠᱟᱛᱮ ᱢᱟᱹᱦᱱᱟᱹ ᱞᱟᱹᱜᱤᱫ ᱡᱚᱢ ᱞᱟᱹᱜᱤᱫ, ᱴᱷᱤᱠ ᱜᱮᱭᱟ᱾ ᱛᱚ ᱚᱱᱟ ᱠᱚ ᱥᱟᱶ ᱥᱟᱶᱛᱮ ᱧᱮᱞ ᱯᱮ, ᱜᱚᱜᱚ ᱵᱟᱵᱟᱣᱟᱜ ᱟᱲᱟᱝ ᱮ ᱦᱤᱲᱤᱧᱟ᱾ ᱦᱮᱸ, ᱜᱚᱜᱚ ᱵᱟᱵᱟ ᱟᱲᱟᱝ ᱦᱤᱲᱤᱧ ᱥᱟᱱᱟᱭᱮ ᱠᱟᱱᱟ ᱩᱱᱤ ᱦᱚᱲ, ᱡᱟᱦᱟᱸ ᱫᱚ ᱫᱮᱣᱱᱟᱜᱽᱨᱤ ᱞᱤᱯᱤ ᱨᱮᱜᱮ ᱵᱚᱞᱮ, ᱫᱮᱣᱱᱟᱜᱽᱨᱤ ᱜᱮ ᱵᱚᱞᱮ ᱥᱟᱯᱳᱨᱴ ᱤᱫᱤᱭᱟᱭ, ᱮᱱᱠᱷᱟᱱ ᱟᱭᱟᱜ ᱟᱲᱟᱝ ᱵᱚᱞᱮ ᱵᱟᱭ ᱨᱟᱠᱟᱵ ᱮ ᱪᱮᱥᱴᱟᱭᱟ᱾ ᱡᱟᱦᱟᱸᱭ ᱦᱚᱲ ᱱᱚᱝᱠᱟ ᱠᱚ ᱦᱩᱭᱩᱜᱼᱟ ᱡᱮ ᱵᱚᱞᱮ ᱟᱭᱟᱜ ᱟᱲᱟᱝ ᱵᱚᱞᱮ ᱫᱟᱱᱟᱝ ᱥᱟᱱᱟᱭᱮᱭᱟ, ᱱᱩᱠᱩ ᱦᱚᱲ ᱦᱤᱡᱩᱜ ᱠᱟᱱ ᱫᱤᱱ ᱨᱮ ᱱᱚᱝᱠᱟ ᱠᱚ ᱠᱟᱹᱢᱤᱭᱟ ᱡᱮ ᱵᱚᱞᱮ ᱟᱡ ᱜᱚᱜᱚ ᱡᱩᱫᱤ ᱵᱩᱲᱦᱤ ᱜᱮᱭᱟᱭ, ᱟᱡ ᱵᱟᱵᱟ ᱡᱩᱫᱤ ᱦᱟᱲᱟᱢ ᱜᱮᱭᱟᱭ, ᱛᱚ ᱮᱱᱠᱷᱟᱱ ᱩᱱᱠᱩ ᱫᱚ ᱦᱚᱲ ᱥᱟᱢᱟᱝ ᱨᱮ ᱵᱟᱠᱚ ᱩᱫᱩᱜ ᱫᱟᱲᱮᱭᱟᱠᱚᱣᱟ᱾ ᱪᱮᱫᱟᱜ? ᱩᱱᱤ ᱢᱚᱡᱽ ᱵᱟᱭ ᱧᱮᱞᱚᱜ ᱠᱟᱱᱟ, ᱢᱚᱡᱽ ᱠᱤᱪᱨᱤᱡ ᱠᱷᱟᱹᱰᱩᱣᱟᱹ ᱵᱟᱭ ᱞᱟᱫᱮᱭᱮᱫ ᱠᱟᱱᱟ ᱢᱮᱱᱛᱮ᱾ ᱦᱚᱸᱜᱼᱚ ᱱᱚᱝᱠᱟᱱ ᱤᱭᱟᱹ ᱠᱟᱱᱟ᱾ ᱴᱷᱤᱠ ᱜᱮᱭᱟ, ᱮᱱᱠᱷᱟᱱ ᱫᱩᱢᱠᱟ ᱨᱮ ᱢᱟᱱᱮ ᱠᱚᱞᱮᱡᱽ ᱨᱮ ᱯᱟᱲᱦᱟᱣ ᱯᱟᱲᱦᱟᱣ ᱠᱟᱛᱮ, ᱢᱟᱱᱮ ᱵᱟᱹᱲᱛᱤ ᱠᱟᱛᱮ, ᱯᱟᱲᱦᱟᱣ ᱵᱟᱹᱲᱛᱤ ᱛᱮ ᱱᱤᱭᱟᱹ ᱠᱚ ᱦᱩᱫᱤᱥᱮᱫ ᱠᱟᱱᱟ ᱡᱮ ᱟᱵᱚ ᱫᱚᱵᱚᱱ ᱢᱟᱱᱮ ᱵᱚᱱ ᱟᱹᱰᱤ ᱵᱚᱱ ᱞᱟᱦᱟ ᱜᱮᱭᱟ ᱵᱟ ᱞᱟᱹᱴᱩ ᱜᱮᱭᱟ ᱵᱚᱱ᱾ ᱡᱚᱛᱚ ᱟᱵᱚᱣᱟᱜ ᱠᱟᱛᱷᱟ ᱢᱮᱱᱛᱮ ᱠᱚᱞᱮᱡᱽ ᱫᱣᱟᱨᱟ ᱵᱚᱱ ᱨᱮᱞᱤ ᱞᱮᱠᱷᱟᱡ ᱵᱚᱞᱮ ᱟᱵᱚ ᱵᱷᱟᱥᱟ ᱵᱚᱱ, ᱱᱚᱣᱟ ᱵᱚᱱ ᱨᱚᱠᱟᱣ ᱫᱟᱲᱮᱭᱟᱜᱼᱟ ᱢᱮᱱᱛᱮ ᱦᱚᱸᱜᱼᱚ ᱱᱚᱝᱠᱟ ᱠᱚ ᱩᱭᱦᱟᱹᱨᱮᱫ ᱠᱟᱱ, ᱩᱭᱦᱟᱹᱨ ᱦᱚᱪᱚᱭᱮᱫ ᱠᱟᱱᱟ ᱩᱱᱠᱩ ᱫᱚ᱾ ᱛᱚ ᱱᱚᱣᱟ ᱠᱚ ᱵᱟᱝ ᱦᱩᱭᱩᱜ ᱫᱚᱨᱠᱟᱨ ᱠᱟᱱᱟ᱾ ᱱᱚᱣᱟ ᱞᱤᱯᱤ ᱞᱟᱹᱜᱤᱫ ᱛᱮ ᱱᱤᱛᱚᱜ ᱞᱟᱹᱲᱦᱟᱹᱭ ᱫᱚ ᱢᱟᱱᱮ ᱪᱮᱫ ᱦᱚᱸ ᱵᱟᱭ ᱯᱚᱥᱤᱵᱚᱞᱚᱜᱼᱟ᱾ ᱱᱤᱛᱚᱜ ᱫᱚ ᱦᱩᱭ ᱪᱩᱠᱟᱹᱣ ᱮᱱᱟ, ᱨᱮᱞᱣᱮ ᱥᱴᱮᱥᱚᱱ ᱨᱮ ᱚᱞ ᱮᱱᱟ, ᱟᱹᱰᱤ ᱨᱟᱹᱥᱠᱟᱹ, ᱟᱹᱰᱤ ᱢᱚᱡᱽ ᱟᱹᱭᱠᱟᱹᱣ ᱠᱮᱜᱼᱟ᱾ ᱛᱚ ᱴᱷᱤᱠ ᱜᱮᱭᱟ, ᱵᱚᱞᱮ ᱦᱟᱨ ᱡᱟᱭᱜᱟ ᱨᱮ, ᱦᱟᱨ ᱥᱠᱩᱞ ᱨᱮ, ᱠᱟᱹᱴᱤᱡ ᱥᱮ ᱠᱟᱹᱴᱤᱡ ᱥᱠᱩᱞ ᱨᱮ ᱚᱞ ᱮᱱᱟ ᱢᱮᱱᱛᱮ ᱡᱚᱛᱚ ᱡᱟᱭᱜᱟ ᱨᱮ, ᱟᱛᱳ ᱟᱛᱳ ᱨᱮ ᱥᱠᱩᱞ ᱢᱮᱱᱟᱜ ᱜᱮᱭᱟ, ᱛᱚ ᱟᱛᱳ ᱟᱛᱳ ᱥᱠᱩᱞ ᱡᱚᱛᱚ ᱚᱞ ᱟᱠᱟᱱᱟ ᱚᱞ ᱪᱤᱠᱤ ᱛᱮ᱾ ᱟᱹᱰᱤ ᱢᱚᱡᱽ ᱱᱚᱣᱟ ᱟᱹᱭᱠᱟᱹᱜ ᱠᱟᱱᱟ, ᱴᱷᱤᱠ ᱜᱮᱭᱟ᱾ ᱮᱱᱠᱷᱟᱱ ᱱᱚᱣᱟ ᱫᱚ ᱨᱚᱠᱟᱣ ᱦᱮᱢᱵᱨᱚᱢ ᱜᱚᱢᱠᱮ, ᱦᱳᱭ, ᱱᱟᱥᱮ ᱤᱧ ᱱᱚᱣᱟ ᱦᱚᱸ ᱵᱟᱲᱟᱭ ᱥᱟᱱᱟᱧᱟ ᱡᱮ ᱩᱱᱟᱹᱜ ᱜᱟᱱ ᱠᱩᱲᱤ ᱜᱤᱫᱟᱹᱨ ᱠᱚ ᱡᱟᱦᱟᱸ ᱚᱱᱟ ᱨᱮᱞᱤ ᱨᱮᱠᱚ ᱥᱮᱞᱮᱫ ᱟᱠᱟᱱᱟ, ᱱᱩᱠᱩ ᱪᱮᱫ ᱟᱠᱚ ᱟᱠᱚ ᱛᱮᱫ ᱛᱮ ᱥᱮ ᱟᱠᱚᱣᱟᱜ ᱠᱷᱩᱥᱤ ᱛᱮᱠᱚ ᱪᱟᱞᱟᱣ ᱟᱠᱟᱱᱟ ᱥᱮ ᱤᱫᱤ ᱟᱠᱟᱫ ᱠᱚᱣᱟ ᱠᱚ? ᱚᱠᱟ ᱞᱮᱠᱟ ᱜᱷᱚᱴᱚᱱᱟ ᱱᱟᱥᱮ? ᱦᱳᱭ, ᱦᱮᱸ, ᱱᱚᱣᱟ ᱟᱹᱰᱤ ᱢᱚᱡᱽ ᱠᱩᱞᱤ᱾ ᱱᱤᱭᱟᱹᱧ ᱢᱮᱱ ᱠᱮᱭᱟ, ᱢᱟᱱᱮ ᱨᱮᱞᱤ ᱨᱮ ᱡᱟᱦᱟᱸᱭ ᱠᱚ ᱥᱮᱞᱮᱫ ᱞᱮᱱᱟ, ᱴᱷᱤᱠ ᱜᱮᱭᱟ, ᱢᱟᱱᱮ ᱡᱟᱦᱟᱸ ᱫᱚ ᱨᱮᱞᱤ ᱨᱮ ᱯᱨᱚᱛᱷᱚᱢ ᱥᱮᱫ ᱡᱚᱠᱷᱚᱱ ᱯᱟᱸᱪ-ᱪᱷᱚ ᱡᱚᱱᱟ ᱠᱚ ᱛᱟᱦᱮᱱᱟ, ᱛᱚ ᱩᱱᱠᱩ ᱫᱚ ᱮᱱᱠᱷᱟᱱ ᱛᱷᱚᱲᱟ ᱟᱹᱲᱛᱤ ᱵᱩᱫᱽᱫᱷᱤᱭᱟᱱ ᱦᱚᱲ ᱠᱚ ᱛᱟᱦᱮᱱᱟ, ᱴᱷᱤᱠ ᱜᱮᱭᱟ᱾ ᱢᱟᱱᱮ ᱟᱹᱲᱛᱤ ᱵᱩᱫᱽᱫᱷᱤᱭᱟᱱ, ᱚᱠᱚᱭ ᱠᱚᱯᱮ ᱨᱚᱲ ᱫᱟᱲᱮᱭᱟᱜᱼᱟ, ᱩᱱᱠᱩ ᱛᱷᱚᱲᱟ ᱯᱮ ᱞᱟᱦᱟ ᱧᱚᱜᱚᱜᱼᱟ, ᱴᱷᱤᱠ ᱜᱮᱭᱟ᱾ ᱚᱱᱮ ᱚᱱᱠᱟ ᱱᱩᱠᱩ ᱢᱤᱫᱴᱮᱱ ᱦᱚᱲ ᱠᱚ, ᱢᱤᱫᱴᱮᱱ ᱠᱩᱲᱤ ᱜᱤᱫᱽᱨᱟᱹ ᱠᱚ ᱞᱟᱦᱟ ᱠᱮᱫᱮᱭᱟ, ᱴᱷᱤᱠ ᱜᱮᱭᱟ᱾ ᱛᱚ ᱮᱱᱠᱷᱟᱱ ᱯᱤᱪᱷᱮ ᱟᱵᱟᱨ ᱛᱟᱭᱚᱢ ᱥᱮᱫ ᱫᱚ ᱡᱟᱦᱟᱸᱭ ᱵᱚᱞᱮ ᱢᱮᱱᱟᱜ ᱠᱚ ᱱᱟᱦᱟᱜ, ᱩᱱᱠᱩ ᱵᱟᱵᱮᱨ ᱞᱮᱠᱟ ᱠᱚ ᱛᱤᱨᱭᱟᱹᱣ ᱟᱠᱟᱱ ᱜᱮ, ᱮᱱᱠᱷᱟᱱ ᱩᱱᱠᱩ ᱫᱚ ᱱᱟᱦᱟᱜ ᱨᱚᱲ ᱨᱮᱭᱟᱜ ᱫᱚ ᱢᱤᱫᱴᱮᱡ ᱦᱚᱸ ᱵᱟᱹᱱᱩᱜ ᱛᱟᱠᱚᱣᱟ᱾ ᱤᱧ ᱫᱚ ᱵᱟᱝᱜᱤᱧ ᱨᱚᱲ ᱞᱮᱠᱷᱟᱡ ᱢᱚᱡᱽ ᱦᱩᱭᱩᱜᱼᱟ᱾ ᱚᱱᱮ ᱚᱱᱠᱟ ᱩᱱᱠᱩ ᱵᱚᱞᱮ ᱫᱩᱠ ᱪᱩᱠ ᱢᱮᱱᱟᱜ ᱠᱚᱣᱟ, ᱵᱟᱝ, ᱩᱱᱠᱩ ᱨᱮᱦᱚᱸ ᱛᱚ ᱜᱚᱜᱚ ᱵᱟᱵᱟ ᱢᱮᱱᱟᱜ ᱠᱚᱣᱟ, ᱟᱭᱢᱟ ᱠᱚ ᱦᱩᱫᱤᱥ ᱫᱟ, ᱮᱱᱠᱷᱟᱱ ᱮᱱᱨᱮᱦᱚᱸ ᱩᱱᱠᱩ ᱢᱚᱡᱽᱵᱩᱨᱤ ᱠᱚᱞᱮᱡᱽ ᱟᱫᱷᱟᱨ ᱛᱮ, ᱢᱟᱱᱮ ᱠᱚᱞᱮᱡᱽ ᱨᱮᱱ ᱠᱟᱱᱟ ᱵᱚᱱ ᱢᱮᱱᱛᱮ ᱡᱚᱛᱚ ᱦᱚᱲ ᱵᱚᱱ ᱪᱟᱞᱟᱜᱼᱟ ᱢᱮᱱᱛᱮ ᱵᱚᱞᱮ ᱫᱮᱞᱟ, ᱚᱱᱮ ᱚᱱᱠᱟ᱾ ᱚᱱᱛᱚᱨ ᱢᱚᱱᱮ ᱠᱷᱚᱱ ᱫᱚ ᱡᱚᱛᱚ ᱦᱚᱲ ᱜᱮ ᱵᱟᱹᱱᱩᱜᱼᱟ᱾ ᱯᱟᱥᱮᱡ ᱠᱤᱪᱷᱩ ᱠᱤᱪᱷᱩ ᱱᱤᱭᱟᱹ ᱠᱟᱛᱷᱟᱧ ᱢᱮᱱ ᱫᱟᱲᱮᱭᱟᱜᱼᱟ ᱡᱮ 1000 ᱜᱚᱴᱟᱝ ᱵᱷᱤᱰᱤᱭᱳ ᱠᱚ ᱧᱮᱞ ᱮᱫᱟ, ᱴᱷᱤᱠ ᱜᱮᱭᱟ, ᱱᱚᱣᱟ ᱵᱚᱞᱮ ᱵᱤᱨᱳᱫᱷᱤ ᱵᱟᱨᱮ ᱨᱮᱠᱚ ᱧᱮᱞ ᱮᱫᱟ, ᱮᱱᱠᱷᱟᱱ ᱚᱱᱟ ᱞᱟᱭᱤᱱ ᱨᱮ ᱡᱟᱦᱟᱸᱭ ᱠᱩᱲᱤ ᱜᱤᱫᱽᱨᱟᱹ ᱠᱚ ᱛᱟᱦᱮᱸ ᱠᱟᱱᱟ, ᱯᱟᱥᱮᱡ ᱩᱱᱠᱩ ᱠᱩᱲᱤ ᱜᱤᱫᱽᱨᱟᱹ ᱯᱟᱥᱮᱡ ᱠᱤᱪᱷᱩ ᱠᱤᱪᱷᱩ ᱠᱚᱢᱮᱱᱴ ᱨᱮᱠᱚ ᱟᱠᱚ ᱦᱚᱸᱠᱚ ᱚᱞ ᱮᱫᱟ ᱡᱟᱹᱱᱤᱡ, ᱵᱟ ᱢᱚᱱ ᱛᱮᱠᱚ ᱢᱮᱱ ᱮᱫᱟ ᱡᱮ ᱵᱚᱞᱮ ᱚᱞᱪᱤᱠᱤ ᱥᱟᱯᱳᱨᱴᱟᱨ ᱤᱧ ᱦᱚᱸ ᱵᱚᱞᱮ ᱢᱮᱱᱛᱮ᱾ ᱚᱱᱮ ᱠᱚ ᱦᱚᱲ ᱢᱮᱱᱟᱜ ᱠᱚᱣᱟ, ᱫᱷᱩᱠᱩ ᱪᱩᱠᱩ ᱦᱚᱲ ᱢᱮᱱᱟᱜ ᱠᱚᱣᱟ, ᱴᱷᱤᱠ ᱜᱮᱭᱟ᱾ ᱛᱚ ᱠᱚᱲᱟ ᱜᱤᱫᱽᱨᱟᱹ ᱟᱹᱰᱤ ᱠᱚᱢ ᱥᱚᱝᱠᱷᱟ ᱨᱮᱠᱚ ᱧᱮᱞ ᱞᱮᱱᱟ ᱚᱸᱰᱮ, ᱴᱷᱤᱠ ᱜᱮᱭᱟ᱾ ᱛᱚ ᱠᱳᱱᱳ ᱫᱤᱠᱠᱟᱛ ᱵᱟᱝ ᱠᱟᱱᱟ, ᱚᱱᱟ ᱫᱚ ᱱᱚᱨᱢᱟᱞ ᱡᱤᱱᱤᱥ, ᱚᱱᱟ ᱢᱤᱫᱴᱮᱱ ᱠᱟᱱᱟ᱾ ᱮᱱᱠᱷᱟᱱ ᱱᱤᱛᱚᱜ ᱟᱵᱚ ᱵᱚᱞᱮ ᱟᱹᱰᱤ ᱦᱮᱢᱵᱨᱚᱢ ᱜᱚᱢᱠᱮ, ᱱᱟᱥᱮᱱᱟᱜ ᱵᱟᱲᱟᱭ ᱥᱟᱱᱟᱧᱟ, ᱦᱮᱢᱵᱨᱚᱢ ᱜᱚᱢᱠᱮ, ᱱᱟᱥᱮ ᱵᱟᱲᱟᱭ ᱥᱟᱱᱟᱧᱟ, ᱟᱢ ᱡᱟᱦᱟᱸ ᱞᱮᱠᱟᱢ ᱞᱟᱹᱭᱫᱟ ᱡᱮ ᱩᱱᱠᱩᱣᱟᱜ ᱤᱪᱪᱷᱟᱹ ᱛᱟᱠᱚ ᱵᱟᱹᱪᱩᱜᱼᱟ ᱚᱱᱟ ᱨᱮᱞᱤ ᱨᱮ ᱥᱮᱞᱮᱫ ᱞᱟᱹᱜᱤᱫ ᱛᱮ, ᱮᱱᱛᱮ ᱨᱮᱦᱚᱸ ᱠᱚ ᱤᱫᱤ ᱠᱟᱫ ᱠᱚᱣᱟ, ᱟᱢ ᱱᱚᱣᱟ ᱠᱟᱛᱷᱟ ᱪᱤᱠᱟᱹ ᱞᱮᱠᱟᱛᱮᱢ ᱵᱟᱲᱟᱭ ᱠᱮᱫᱟ? ᱵᱟᱲᱟᱭ ᱫᱚ ᱱᱚᱣᱟ ᱨᱮᱭᱟᱜ ᱤᱭᱟᱹ ᱦᱩᱭᱩᱜ ᱠᱟᱱᱟ, ᱴᱷᱤᱠ ᱜᱮᱭᱟ, ᱡᱟᱦᱟᱸ ᱫᱚ ᱵᱚᱞᱮ ᱩᱱᱟᱹᱜ ᱦᱚᱲ ᱪᱮᱫ ᱠᱤ ᱢᱤᱫ ᱨᱚᱠᱚᱢ ᱜᱮ ᱵᱩᱫᱽᱫᱷᱤᱜᱼᱟ? 1000 ᱜᱚᱴᱟᱝ ᱤᱭᱩᱴᱩᱵᱽ ᱠᱚ ᱪᱟᱞᱟᱣ ᱮᱫᱟ, ᱤᱭᱩᱴᱩᱵᱽ ᱦᱚᱲ ᱠᱚ ᱪᱟᱞᱟᱣ ᱮᱫᱟ, 1000 ᱜᱚᱴᱟᱝ ᱨᱚᱠᱚᱢ ᱛᱮ ᱵᱷᱤᱰᱤᱭᱳ ᱠᱚ ᱩᱫᱩᱜ ᱟᱵᱚᱱ ᱠᱟᱱᱟ, ᱟᱵᱚ ᱥᱟᱢᱟᱝ ᱨᱮᱠᱚ ᱯᱨᱮᱡᱮᱱᱴ ᱮᱫᱟ, ᱦᱮᱸ ᱥᱮ ᱪᱮᱫ? ᱮᱱᱠᱷᱟᱱ ᱟᱞᱟᱜᱽ ᱟᱞᱟᱜᱽ ᱵᱩᱫᱽᱫᱷᱤ ᱢᱮᱱᱟᱜᱼᱟ᱾ ᱮᱱᱠᱷᱟᱱ ᱢᱤᱫ ᱦᱚᱲᱟᱜ ᱵᱩᱫᱽᱫᱷᱤ ᱛᱮ ᱩᱱᱟᱹᱜ ᱦᱚᱲ ᱪᱤᱠᱟᱹ ᱛᱮᱠᱚ ᱵᱩᱫᱽᱫᱷᱤᱜᱼᱟ? ᱢᱤᱫᱴᱮᱱ ᱢᱤᱴᱤᱝ ᱠᱮᱫᱟ ᱠᱚ, ᱢᱤᱴᱤᱝ ᱠᱟᱛᱮ ᱱᱚᱝᱠᱟ ᱫᱮᱞᱟ ᱵᱚᱱ ᱩᱰᱩᱠᱚᱜᱼᱟ᱾ ᱢᱟᱱᱮ ᱦᱚᱲ ᱦᱚᱯᱚᱱ ᱫᱚᱵᱚᱱ ᱵᱟᱲᱟᱭ ᱜᱮᱭᱟ, ᱴᱷᱤᱠ ᱜᱮᱭᱟ, ᱫᱤᱠᱩ ᱫᱚ ᱟᱹᱰᱤ ᱥᱳᱪ ᱥᱚᱢᱟᱡᱽ ᱠᱟᱛᱮ ᱠᱚ ᱠᱟᱹᱢᱤᱭᱟ᱾ ᱦᱚᱲ ᱦᱚᱯᱚᱱ ᱵᱚᱱ ᱵᱟᱲᱟᱭ ᱜᱮᱭᱟ, ᱡᱟᱦᱟᱸ ᱥᱮᱫ ᱜᱮ ᱱᱚᱣᱟ ᱵᱚᱱ ᱪᱤᱠᱟᱹᱭᱟ, ᱛᱚᱵᱮ ᱴᱷᱤᱠ ᱜᱮᱭᱟ, ᱫᱮᱞᱟ, ᱢᱟᱱᱮ ᱢᱚᱰᱷᱟᱭ ᱱᱟᱠᱚ᱾ ᱟᱫᱚ ᱚᱱᱟ ᱠᱚᱞᱮᱡᱽ ᱠᱟᱱᱟ ᱢᱤᱫᱴᱮᱱ, ᱚᱱᱟᱛᱮ ᱥᱟᱯᱳᱨᱴ ᱵᱟᱭ ᱪᱟᱞᱟᱜ ᱠᱷᱟᱡ ᱚᱸᱰᱮ ᱵᱩᱡᱩᱜᱼᱟ, ᱛᱚ ᱟᱢ ᱫᱚᱢ ᱵᱟᱝ ᱠᱟᱱᱟ᱾ ᱱᱤᱭᱟᱹ ᱠᱚ ᱥᱴᱮᱱᱰᱟᱨᱰ ᱨᱮᱱ ᱦᱚᱲ ᱫᱚᱠᱚ, ᱢᱟᱱᱮ ᱱᱤᱭᱟᱹ ᱠᱚ ᱠᱞᱟᱥ ᱵᱟ ᱡᱟ ᱛᱟᱦᱮᱱ ᱛᱟᱠᱚᱣᱟ, ᱴᱷᱤᱠ ᱜᱮᱭᱟ, ᱛᱚ ᱩᱱᱠᱩ ᱟᱯᱮ ᱫᱚ ᱵᱚᱞᱮ ᱵᱤᱨᱳᱫᱷᱤ ᱵᱟᱝ ᱠᱟᱱᱟ ᱯᱮ, ᱵᱟᱝ ᱵᱤᱨᱳᱫᱷ ᱥᱟᱱᱟᱭᱮᱫ ᱯᱮᱭᱟ ᱢᱮᱱᱛᱮ, ᱚᱱᱟᱛᱮ ᱡᱚᱛᱚ ᱦᱚᱲ ᱠᱚ ᱥᱮᱱᱚᱜ ᱠᱟᱱᱟ ᱢᱮᱱᱛᱮ, ᱵᱚᱞᱮ ᱚᱱᱮ ᱚᱱᱟ ᱡᱤᱱᱤᱥ ᱦᱩᱭᱩᱜ ᱠᱟᱱᱟ ᱱᱚᱣᱟ ᱫᱚ᱾ ᱮᱱᱠᱷᱟᱱ ᱱᱤᱛᱚᱜ ᱦᱟᱡᱟᱨ ᱜᱚᱴᱟᱝ ᱦᱚᱲ ᱠᱚ ᱧᱮᱞᱟ, ᱦᱟᱡᱟᱨ ᱨᱚᱠᱚᱢ ᱠᱚ ᱠᱚᱢᱮᱱᱴᱟ, ᱱᱚᱣᱟ ᱥᱟᱹᱦᱤ ᱜᱮᱭᱟ᱾ ᱮᱱᱠᱷᱟᱱ ᱛᱤᱱᱟᱹᱜ ᱫᱚ ᱱᱚᱣᱟ ᱥᱟᱹᱦᱤᱭᱟ, ᱛᱤᱱᱟᱹᱜ ᱫᱚ ᱜᱟᱞᱟᱛ, ᱚᱱᱟ ᱫᱚ ᱴᱟᱭᱤᱢ ᱜᱮ ᱞᱟᱹᱭᱟ᱾ ᱟᱨ ᱱᱚᱣᱟ ᱡᱤᱱᱤᱥ ᱪᱮᱫ ᱦᱚᱸ ᱵᱟᱝ ᱠᱟᱱᱟ ᱡᱮ ᱵᱚᱞᱮ ᱩᱱᱟᱹᱜ, ᱪᱮᱫ ᱠᱚ ᱢᱮᱱᱟ, ᱵᱚᱞᱮ ᱱᱚᱣᱟ ᱵᱤᱨᱳᱫᱷᱤ ᱡᱮ ᱟᱭᱢᱟ ᱫᱤᱱ ᱪᱟᱞᱟᱜᱼᱟ ᱥᱮ ᱵᱚᱞᱮ ᱱᱚᱣᱟ ᱦᱩᱭ ᱜᱮ ᱵᱟᱝ ᱦᱩᱭᱩᱜᱼᱟ, ᱚᱱᱟ ᱫᱚ ᱵᱟᱝ ᱠᱟᱱᱟ᱾ ᱵᱤᱦᱟᱨ ᱦᱩᱭᱮᱱ, ᱟᱥᱟᱢ ᱦᱩᱭᱮᱱ, ᱳᱰᱤᱥᱟ ᱦᱩᱭᱮᱱ, ᱜᱚᱴᱟ ᱡᱟᱭᱜᱟ ᱠᱷᱚᱱ ᱥᱟᱯᱳᱨᱴ ᱢᱮᱱᱟᱜᱼᱟ᱾ ᱛᱚ ᱱᱮᱰᱮ ᱪᱮᱫ ᱠᱟᱱᱟ? ᱵᱟᱲᱟᱭ ᱡᱮ ᱤᱧ ᱡᱚᱛᱚ ᱠᱷᱚᱱ ᱫᱩᱢᱠᱟ ᱠᱷᱚᱱᱟᱜ ᱥᱮ ᱡᱷᱟᱲᱠᱷᱚᱸᱰ ᱠᱷᱚᱱᱟᱜ ᱦᱚᱸ ᱮᱠᱮᱵᱟᱨᱮ ᱥᱟᱯᱳᱨᱴ ᱢᱮᱱᱟᱜᱼᱟ᱾ ᱡᱟᱦᱟᱸ ᱨᱮᱞᱤ ᱠᱚ ᱚᱰᱚᱝ ᱮᱫᱟ ᱠᱚ, ᱩᱱᱠᱩᱣᱟᱜ ᱡᱷᱚᱛᱚ ᱦᱚᱲᱟᱜ ᱥᱟᱯᱳᱨᱴ ᱵᱟᱹᱪᱩᱜ ᱟᱠᱟᱫ ᱨᱮᱦᱚᱸ ᱩᱱᱠᱩ ᱡᱚᱵᱚᱨ ᱛᱮᱠᱚ ᱤᱫᱤᱭᱮᱫ ᱠᱚᱣᱟ, ᱱᱚᱝᱠᱟᱱᱟᱜ ᱵᱷᱤᱛᱨᱤ ᱠᱷᱚᱵᱚᱨ ᱵᱟᱲᱟᱭᱚᱜ ᱠᱟᱱᱟ᱾ ᱚᱱᱟ ᱥᱟᱶᱛᱮ ᱱᱚᱰᱮ ᱡᱟᱦᱟᱸᱭ ᱜᱚᱝᱠᱮ ᱠᱚ ᱦᱟᱸᱜ ᱡᱚᱯᱲᱟᱣ ᱨᱮᱱᱟᱜ ᱵᱚᱱ ᱪᱮᱥᱴᱟᱭᱮᱫᱟ, ᱠᱮᱢᱨᱟ ᱵᱟᱝ ᱚᱱ ᱠᱷᱟᱹᱛᱤᱨ ᱤᱧ ᱱᱚᱰᱮ ᱵᱟᱹᱧ ᱥᱮᱞᱮᱫ ᱫᱟᱲᱮᱭᱟᱵᱚᱱ ᱠᱟᱱᱟ, ᱡᱟᱦᱟᱸ ᱞᱮᱠᱟ ᱞᱟᱞᱴᱩ ᱜᱚᱝᱠᱮ, ᱚᱱᱟ ᱥᱟᱶᱛᱮ ᱱᱟᱜᱟᱢ, ᱡᱟᱦᱟᱸ ᱜᱚᱝᱠᱮ ᱟᱢᱮᱢ ᱡᱚᱯᱲᱟᱜ ᱠᱟᱱᱟ, ᱟᱢ ᱵᱟᱝ ᱤᱧ ᱥᱮᱞᱮᱫ ᱫᱟᱲᱮᱭᱟᱢ ᱠᱟᱱᱟ, ᱱᱚᱰᱮ ᱠᱮᱢᱨᱟ ᱵᱟᱢ ᱚᱱᱮᱫ ᱛᱟᱦᱮᱸ᱾ ᱦᱮᱢᱵᱨᱚᱢ ᱜᱚᱝᱠᱮ, ᱞᱟᱦᱟ ᱥᱮᱫ ᱟᱨ ᱪᱮᱫ ᱮᱢ ᱢᱮᱱᱟ? ᱦᱮᱸ, ᱤᱱᱟᱹᱜᱤᱧ ᱢᱮᱱᱟ, ᱢᱟᱱᱮ ᱱᱤᱭᱟᱹᱜᱤᱧ ᱢᱮᱱᱟ, ᱡᱚᱛᱚ ᱠᱷᱚᱡ ᱵᱚᱞᱮ ᱟᱯᱱᱟᱨᱟᱜ ᱡᱟᱦᱟᱸ ᱵᱷᱟᱥᱟ, ᱟᱯᱱᱟᱨᱟᱜ ᱦᱟᱥᱟ ᱵᱟᱧᱪᱟᱣ ᱞᱟᱹᱜᱤᱫ ᱛᱮ ᱟᱵᱚ ᱡᱚᱛᱚ ᱠᱷᱚᱱ ᱞᱟᱦᱟᱨᱮ ᱵᱷᱟᱥᱟ ᱫᱚᱨᱠᱟᱨ ᱵᱚᱱᱟ᱾ ᱦᱟᱥᱟ ᱵᱟᱧᱪᱟᱣ ᱞᱟᱦᱟᱨᱮ ᱵᱷᱟᱥᱟ ᱫᱚᱨᱠᱟᱨ ᱟᱵᱚᱱᱟ, ᱴᱷᱤᱠ ᱜᱮᱭᱟ᱾ ᱮᱱᱠᱷᱟᱱ ᱦᱚᱲ ᱠᱚ ᱢᱮᱱᱟ, ᱩᱱᱟᱹᱜ ᱫᱤᱱ ᱞᱟᱦᱟ ᱫᱚ ᱵᱷᱟᱥᱟ ᱚᱠᱟᱨᱮ ᱛᱟᱦᱮᱸ ᱠᱟᱱᱟ, ᱚᱱᱟ ᱞᱤᱯᱤ ᱚᱠᱟᱨᱮ ᱛᱟᱦᱮᱸ ᱠᱟᱱᱟ ᱢᱮᱱᱛᱮ, ᱦᱮᱸ ᱥᱮ ᱪᱮᱫ? ᱚᱱᱟ ᱠᱚ ᱥᱟᱣᱟᱞ ᱜᱮᱭᱟ, ᱠᱩᱞᱤ ᱜᱮᱭᱟ ᱠᱚ᱾ ᱮᱱᱠᱷᱟᱱ ᱠᱳᱭ ᱵᱟᱛ ᱵᱟᱝ ᱠᱟᱱᱟ᱾ ᱱᱤᱛᱚᱜ ᱟᱵᱚᱣᱟᱜ ᱡᱩᱫᱤ ᱯᱮᱦᱪᱟᱱ ᱡᱩᱫᱤ ᱱᱤᱛᱚᱜ ᱢᱮᱱᱟᱜᱼᱟ, ᱱᱤᱛᱚᱜ ᱥᱟᱢᱱᱮ ᱨᱮ ᱩᱱᱟᱹᱜ, ᱱᱤᱛᱚᱜ ᱟᱵᱚᱣᱟᱜ ᱞᱤᱯᱤ ᱡᱚᱠᱷᱚᱱ ᱡᱚᱵ ᱥᱮ ᱠᱨᱤᱭᱮᱴ ᱠᱟᱱ ᱛᱟᱦᱮᱸᱜᱼᱟ, ᱡᱚᱵ ᱥᱮ ᱱᱚᱣᱟ ᱵᱮᱱᱟᱣ ᱞᱮᱱᱟ ᱞᱤᱯᱤ, ᱩᱱ ᱠᱷᱚᱱ 100 ᱵᱚᱪᱷᱚᱨ ᱦᱩᱭᱱᱟ ᱠᱚᱢᱯᱞᱤᱴ ᱱᱤᱛᱚᱜ᱾ 100 ᱵᱚᱪᱷᱚᱨ ᱦᱩᱭᱱᱟ᱾ ᱛᱚ 100 ᱵᱚᱪᱷᱚᱨ ᱯᱚᱨ ᱠᱷᱚᱱ ᱱᱤᱛᱚᱜ ᱢᱟᱱᱮ ᱩᱱᱟᱹᱜ ᱢᱟᱱᱮ ᱦᱩᱭ ᱤᱫᱤᱭᱮᱱᱟ ᱮᱱᱨᱮᱦᱚᱸ, ᱢᱟᱱᱮ ᱡᱚᱛᱚ ᱡᱟᱭᱜᱟ ᱨᱮ ᱚᱞ ᱠᱮᱜᱼᱟ ᱠᱚ᱾ ᱟᱥᱚᱞ ᱠᱟᱛᱷᱟ ᱫᱚ ᱦᱩᱭᱩᱜ ᱠᱟᱱᱟ ᱤᱱᱟᱹᱜᱮ ᱟᱹᱰᱤ ᱵᱷᱟᱜᱮ ᱦᱩᱭᱩᱜᱼᱟ᱾ ᱪᱚᱞᱚ, ᱟᱭᱢᱟ ᱟᱭᱢᱟ ᱥᱟᱨᱦᱟᱣ᱾ ᱮᱱᱠᱷᱟᱱ ᱮᱠᱮᱵᱟᱨᱮ ᱱᱚᱣᱟ ᱮᱱᱠᱷᱟᱱ ᱢᱩᱪᱟᱹᱫ ᱞᱟᱦᱟᱨᱮ ᱥᱴᱨᱤᱢ, ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱴᱤᱯᱟᱱ ᱢᱩᱨᱢᱩ ᱜᱚᱝᱠᱮ᱾ ᱴᱤᱯᱟᱱ ᱢᱩᱨᱢᱩ ᱜᱚᱝᱠᱮ, ᱪᱮᱫ ᱮᱢ ᱢᱮᱱᱟ ᱢᱩᱪᱟᱹᱫ ᱨᱮ? ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱠᱚ, ᱱᱚᱣᱟ SNB live ᱨᱮ ᱥᱟᱱᱟᱢ ᱠᱚᱵᱚᱱ ᱡᱚᱯᱲᱟᱣ ᱟᱠᱟᱱ ᱫᱚ᱾ ᱟᱨ ᱱᱚᱰᱮ ᱫᱟᱣ ᱧᱟᱢ ᱠᱷᱟᱹᱛᱤᱨ ᱛᱮ ᱟᱹᱰᱤ ᱟᱭᱢᱟ ᱥᱟᱨᱦᱟᱣ SNB live ᱠᱷᱚᱱᱟᱜ ᱫᱮᱵᱟᱥᱤᱥ ᱵᱟᱹᱵᱩ᱾ ᱛᱚ ᱚᱞᱪᱤᱠᱤ ᱫᱚ ᱞᱟᱹᱭ ᱜᱟᱱᱚᱜᱼᱟ, ᱵᱤᱨᱳᱫᱷ ᱫᱚ ᱵᱟᱝ ᱵᱷᱟᱜᱮᱭᱟ ᱟᱵᱚ ᱥᱟᱱᱛᱟᱲ ᱠᱷᱟᱹᱛᱤᱨ ᱛᱮ᱾ ᱪᱮᱫᱟᱜ ᱥᱮ ᱱᱚᱣᱟ ᱫᱚ ᱟᱵᱚ ᱢᱤᱫᱴᱟᱝ ᱯᱮᱦᱪᱟᱱ ᱵᱚᱱ ᱧᱟᱢᱮᱜᱼᱟ ᱱᱚᱣᱟ ᱠᱷᱟᱹᱛᱤᱨ ᱛᱮ᱾ ᱡᱮᱢᱚᱱ ᱢᱤᱫᱴᱟᱝ ᱵᱷᱳᱴᱟᱨ ᱠᱟᱨᱰ ᱠᱤ ᱟᱫᱷᱟᱨ ᱠᱟᱨᱰ, ᱵᱷᱟᱨᱚᱛ ᱨᱮ ᱡᱩᱫᱤᱢ ᱛᱟᱦᱮᱱᱟ, ᱢᱤᱫᱴᱟᱝ ᱱᱟᱜᱚᱨᱤᱠᱛᱚ ᱡᱩᱫᱤ ᱧᱟᱢ ᱠᱷᱟᱹᱛᱤᱨ ᱛᱮ ᱢᱤᱫᱴᱟᱝ ᱟᱢᱟᱜ ᱯᱮᱦᱪᱟᱱ ᱡᱮ ᱤᱧᱟᱹᱜ ᱟᱫᱷᱟᱨ ᱠᱟᱨᱰ ᱞᱟᱜᱟᱜᱼᱟ, ᱛᱮᱢᱱᱤ ᱜᱮ ᱥᱟᱱᱛᱟᱲᱟᱜ ᱡᱩᱫᱤ ᱢᱤᱫᱴᱟᱝ ᱵᱷᱟᱥᱟ ᱧᱟᱢ ᱠᱷᱟᱹᱛᱤᱨ ᱛᱮ ᱩᱱᱤᱭᱟᱜ ᱢᱤᱫᱴᱟᱝ ᱥᱠᱨᱤᱯᱴ ᱞᱟᱜᱟᱜ ᱛᱟᱭᱟ᱾ ᱱᱤᱛᱚᱜ ᱫᱚ ᱟᱵᱚᱣᱟᱜ ᱚᱞᱪᱤᱠᱤ ᱫᱚ ᱥᱠᱨᱤᱯᱴ ᱠᱟᱱᱟ, ᱱᱚᱣᱟᱛᱮ ᱟᱵᱚᱣᱟᱜ ᱢᱤᱫᱴᱟᱝ ᱵᱷᱟᱥᱟ ᱡᱚᱠᱷᱚᱱ ᱦᱤᱡᱩᱜ ᱠᱟᱱ ᱫᱤᱱ ᱨᱮ ᱯᱩᱥᱴᱟᱹᱣ ᱥᱟᱺᱦᱤᱡ ᱟᱵᱚ ᱴᱷᱮᱱ ᱛᱟᱦᱮᱱᱟ, ᱱᱚᱣᱟ ᱜᱮ ᱦᱩᱭᱩᱜ ᱠᱟᱱᱟ ᱠᱟᱛᱷᱟ᱾ ᱟᱫᱚ ᱚᱱᱠᱟ ᱡᱩᱫᱤ ᱧᱮᱞ ᱜᱟᱱᱚᱜᱼᱟ ᱡᱮ ᱥᱚᱢᱚᱥᱥᱟ ᱫᱚ ᱞᱟᱹᱭ ᱜᱟᱱᱚᱜᱼᱟ ᱡᱷᱚᱛᱚᱱᱟᱜ ᱨᱮᱜᱮ ᱛᱟᱦᱮᱱᱟ᱾ ᱛᱤᱱᱟᱹᱜ ᱜᱟᱱ ᱥᱠᱨᱤᱯᱴ ᱢᱮᱱᱟᱜᱼᱟ ᱥᱮ, ᱡᱷᱚᱛᱚᱱᱟᱜ ᱨᱮᱜᱮ ᱠᱚᱢ ᱵᱮᱥᱤ ᱫᱚ ᱛᱟᱦᱮᱱᱟ᱾ ᱟᱢ ᱡᱩᱫᱤ ᱤᱝᱨᱮᱡᱤ ᱦᱚᱸᱢ ᱧᱮᱞᱟ, ᱤᱝᱨᱮᱡᱤ ᱨᱮ ᱦᱚᱭᱛᱳ ᱚᱠᱚᱭ ᱠᱚᱠᱚ ᱵᱤᱨᱳᱫᱷᱮᱜᱼᱟ, ᱩᱱᱠᱩ ᱠᱚ ᱵᱟᱲᱟᱭᱟ ᱥᱮ ᱵᱟᱝᱟ ᱱᱚᱣᱟ ᱠᱚ ᱠᱟᱛᱷᱟ᱾ ᱡᱩᱫᱤᱢ ᱚᱞᱟ DO do, ᱰᱩᱢ ᱚᱞᱮᱜᱼᱟ, DO ᱡᱩᱫᱤ ᱰᱩ ᱦᱩᱭᱩᱜᱼᱟ, ᱛᱟᱦᱞᱮ GO ᱪᱮᱫ ᱦᱩᱭᱩᱜᱼᱟ? ᱜᱩ ᱦᱩᱭᱩᱜᱼᱟ? ᱜᱩ ᱫᱚ ᱵᱟᱝ ᱦᱩᱭᱩᱜᱼᱟ, ᱜᱳ ᱦᱩᱭᱩᱜᱼᱟ᱾ ᱚᱣᱟᱨᱰ ᱠᱤᱪᱷᱩ ᱟᱹᱰᱤ ᱵᱷᱚᱨᱟ ᱢᱮᱱᱟᱜᱼᱟ ᱚᱱᱠᱟᱱᱟᱜ᱾ ᱟᱢ ᱡᱩᱫᱤᱢ ᱧᱮᱞᱟ ᱥᱮ, ᱡᱮᱢᱚᱱ ᱞᱟᱹᱭᱟᱢ ᱠᱟᱹᱱᱟᱹᱧ ᱢᱤᱫᱴᱟᱝ, PUT ᱪᱮᱫ ᱵᱚᱱ ᱚᱞᱟ ᱟᱵᱚ? PUT put ᱵᱚᱱ ᱞᱟᱹᱭᱟ᱾ ᱴᱷᱤᱠ ᱜᱮᱭᱟ, PUT put, ᱟᱵᱟᱨ CUT ᱠᱟᱴ, ᱠᱟᱴ ᱵᱚᱱ ᱞᱟᱹᱭᱟ᱾ ᱛᱟᱦᱞᱮ ᱛᱤᱱᱟᱹᱜ ᱯᱷᱟᱨᱟᱠ ᱧᱮᱞᱚᱜ ᱠᱟᱱᱟ? ᱩᱱᱠᱩ ᱢᱤᱫ ᱫᱤᱱ ᱦᱤᱞᱳᱜ ᱟᱠᱚ ᱡᱮ ᱠᱚ ᱢᱟᱪᱮᱫ ᱜᱚᱢᱠᱮ ᱠᱚ ᱠᱩᱞᱤ ᱠᱟᱫᱮᱭᱟ ᱡᱟᱦᱟᱸ ᱛᱤᱥᱚᱜ ᱡᱮ ᱱᱚᱣᱟ ᱠᱚᱨᱮᱱᱟᱜ ᱱᱤᱛᱚᱜ ᱵᱷᱟᱥᱟ ᱨᱮᱱᱟᱜ ᱠᱚ ᱵᱤᱨᱳᱫᱷᱮᱜᱼᱟ, ᱚᱠᱟ ᱡᱮ ᱤᱱᱴᱟᱨᱱᱮᱥᱱᱟᱞ ᱞᱮᱝᱜᱩᱭᱮᱡᱽ ᱢᱮᱱᱟᱜᱼᱟ, ᱚᱱᱟ ᱨᱮ ᱡᱩᱫᱤᱢ ᱧᱮᱞᱟ ᱛᱤᱱᱟᱹᱜ ᱜᱟᱱ ᱯᱷᱟᱨᱟᱠ ᱦᱤᱡᱩᱜ ᱠᱟᱱᱟ᱾ ᱚᱱᱠᱟᱱᱟᱜ ᱠᱟᱛᱷᱟ ᱫᱚ ᱵᱟᱝᱟ᱾ ᱪᱮᱫ ᱟᱠᱚᱣᱟᱜ, ᱱᱩᱠᱩ ᱡᱮ ᱚᱞᱪᱤᱠᱤ ᱠᱚ ᱵᱤᱨᱳᱫᱷᱮᱜᱼᱟ, ᱟᱠᱚᱣᱟᱜ ᱪᱮᱫ ᱢᱟᱱᱮ ᱢᱳᱴᱤᱵᱷ ᱢᱮᱱᱟᱜᱼᱟ, ᱚᱱᱟ ᱫᱚ ᱱᱚᱰᱮ ᱠᱷᱚᱱᱟᱜ ᱵᱟᱝ ᱞᱟᱹᱭ ᱜᱟᱱᱚᱜ ᱠᱟᱱᱟ ᱱᱤᱛᱚᱜ ᱫᱚ ᱦᱟᱸᱜ᱾ ᱚᱱᱟ ᱫᱚ ᱚᱱᱟ ᱡᱷᱟᱲᱠᱷᱚᱸᱰ ᱫᱤᱥᱚᱢ ᱚᱠᱟᱨᱮ ᱰᱩᱢᱠᱟᱹ ᱥᱟᱱᱛᱟᱲ ᱯᱟᱨᱜᱟᱱᱟ ᱨᱮ ᱚᱠᱟᱨᱮ ᱦᱩᱭᱩᱜ ᱠᱟᱱᱟ, ᱚᱸᱰᱮ ᱜᱮ ᱵᱷᱟᱜᱮ ᱴᱷᱤᱠ ᱠᱚ ᱞᱟᱹᱭ ᱫᱟᱲᱮᱭᱟᱜᱼᱟ᱾ ᱟᱹᱰᱤ ᱵᱷᱚᱨᱟ ᱟᱭᱢᱟ ᱠᱤᱪᱷᱩ ᱢᱮᱱᱟᱜᱼᱟ᱾ ᱚᱱᱟ ᱤᱭᱩᱴᱤᱭᱩᱵ ᱨᱮ ᱢᱤᱫᱴᱮᱱ ᱵᱷᱤᱰᱤᱭᱳᱧ ᱧᱮᱞ ᱞᱮᱜᱼᱟ, ᱩᱱᱤ ᱛᱤᱨᱞᱟᱹ ᱦᱚᱯᱚᱱᱮ ᱞᱟᱹᱭᱮᱫ ᱛᱟᱦᱮᱸᱫ ᱥᱮ, ᱡᱮ ᱟᱞᱮ ᱱᱚᱛᱮ, ᱟᱞᱮ ᱵᱮᱝᱜᱚᱞ ᱫᱤᱥᱚᱢ ᱥᱮ ᱱᱚᱛᱮ ᱫᱚ ᱟᱭᱳ ᱞᱮ ᱞᱟᱹᱭᱟ᱾ ᱛᱚ ᱟᱭᱳ ᱜᱚᱜᱚ, ᱱᱚᱣᱟ ᱠᱚᱫᱚ ᱟᱹᱰᱤ ᱵᱷᱚᱨᱟ ᱛᱟᱦᱮᱸ ᱫᱟᱲᱮᱭᱟᱜᱼᱟ, ᱥᱚᱢᱚᱨᱛᱷᱚᱠ ᱥᱚᱵᱫᱚ ᱱᱚᱝᱠᱟᱱᱟᱜ ᱫᱚ, ᱚᱱᱟ ᱫᱚ ᱠᱳᱱᱳ ᱥᱚᱢᱚᱥᱥᱟ ᱵᱟᱝᱟ᱾ ᱡᱮᱢᱚᱱ ᱟᱞᱮ, ᱤᱧ ᱳᱭᱮᱥᱴ ᱵᱮᱝᱜᱚᱞ ᱠᱷᱚᱱᱟᱜ ᱢᱮᱱᱟᱹᱧᱟ, ᱟᱞᱮ ᱳᱭᱮᱥᱴ ᱵᱮᱝᱜᱚᱞ ᱱᱚᱛᱮ ᱩᱛᱛᱚᱨ ᱵᱚᱝᱜᱚ ᱡᱩᱫᱤ ᱫᱤᱠᱩ ᱠᱚ ᱞᱟᱹᱭᱟ ᱠᱚ, ᱵᱟᱝ, ᱵᱮᱝᱜᱚᱞᱤ ᱠᱚ ᱞᱟᱹᱭᱟ, ᱵᱮᱝᱜᱚᱞᱤ, ᱵᱮᱝᱜᱚᱞᱤ ᱚᱠᱚᱭ ᱠᱚ ᱞᱟᱹᱭᱟ, ᱡᱮᱢᱚᱱ ᱱᱚᱛᱮ ᱠᱚ ᱞᱟᱹᱭᱟ ᱵᱟᱵᱟ ᱛᱩᱢᱤ, ᱢᱟᱱᱮ ᱦᱤᱱᱫᱤ ᱡᱩᱫᱤ ᱞᱟᱹᱭ ᱜᱟᱱᱚᱜᱼᱟ ᱚᱱᱟᱴᱟᱜ ᱫᱚ ᱯᱟᱯᱟ ᱟᱯ᱾ ᱟᱵᱟᱨ ᱦᱟᱱᱛᱮ ᱠᱤᱪᱷᱩ ᱫᱚᱠᱠᱷᱤᱱ ᱵᱚᱝᱜᱚ ᱨᱮ ᱢᱮᱱᱟᱜ ᱠᱚᱣᱟ, ᱩᱱᱠᱩ ᱫᱚ ᱱᱚᱝᱠᱟ ᱠᱚ ᱞᱟᱹᱭᱟ, ᱯᱟᱯᱟ ᱛᱩ, ᱯᱟᱯᱟ ᱛᱩ ᱠᱭᱟ ᱠᱟᱨ ᱨᱟᱦᱟ ᱦᱟᱭ, ᱱᱚᱝᱠᱟᱱᱟᱜ ᱠᱚ ᱞᱟᱹᱭᱟ᱾ ᱠᱤᱱᱛᱩ ᱠᱟᱛᱷᱟ ᱫᱚ ᱚᱱᱟ ᱱᱤᱭᱮ ᱫᱚ ᱠᱟᱛᱷᱟ ᱫᱚ ᱵᱟᱝ, ᱩᱱᱠᱩ ᱢᱤᱫᱴᱟᱝ ᱚᱱᱟ ᱞᱟᱹᱭ ᱵᱷᱟᱹᱜᱤ ᱠᱚ ᱵᱩᱡᱷᱟᱹᱣᱟ, ᱠᱚᱢᱯᱷᱚᱨᱴᱮᱵᱚᱞ ᱯᱷᱤᱞ ᱠᱚ ᱵᱩᱡᱷᱟᱹᱣᱟ, ᱚᱱᱟ ᱠᱷᱟᱹᱛᱤᱨ ᱛᱮᱠᱚ ᱞᱟᱹᱭᱟ᱾ ᱟᱞᱮ ᱱᱚᱛᱮ ᱟᱞᱮ ᱠᱳᱱᱳ ᱯᱨᱚᱵᱞᱮᱢ ᱵᱟᱹᱱᱩᱜ ᱟᱹᱱᱤᱡ, ᱟᱯᱮ ᱚᱱᱛᱮ ᱨᱮ ᱜᱚᱜᱚ ᱯᱮ ᱞᱟᱹᱭᱟ, ᱵᱷᱟᱹᱜᱤ ᱯᱮ ᱵᱩᱡᱷᱟᱹᱣᱟ, ᱜᱚᱜᱚ ᱞᱟᱹᱭ ᱯᱮ, ᱠᱳᱱᱳ ᱚᱥᱩᱵᱤᱫᱷᱟ ᱵᱟᱹᱱᱩᱜ ᱟᱹᱱᱤᱡ᱾ ᱛᱚ ᱚᱱᱟ ᱱᱤᱭᱮ ᱚᱞᱪᱤᱠᱤ ᱵᱤᱨᱳᱫᱷ ᱨᱮᱱᱟᱜ ᱫᱚ ᱪᱮᱫ ᱢᱚᱛᱞᱚᱵ ᱢᱮᱱᱟᱜᱼᱟ? ᱱᱚᱣᱟ ᱠᱚᱜᱮ, ᱡᱮᱦᱮᱛᱩ ᱚᱞᱪᱤᱠᱤ ᱵᱟᱝ ᱵᱤᱨᱳᱫᱷᱚᱜ ᱢᱟ, ᱟᱵᱚ ᱱᱚᱜᱼᱚᱭ 100 ᱵᱚᱪᱷᱚᱨ ᱯᱩᱨᱱᱚᱜ ᱠᱟᱱᱟ, ᱱᱤᱛᱚᱜ ᱞᱮᱵᱮᱫ ᱤᱫᱤ ᱠᱮᱜᱼᱟ 100 ᱵᱚᱪᱷᱚᱨ ᱯᱩᱨᱱᱚ, ᱟᱵᱚ ᱱᱤᱛᱚᱜ ᱥᱮᱞᱤᱵᱨᱮᱥᱚᱱ ᱢᱤᱫᱴᱟᱝ ᱴᱟᱭᱤᱢ ᱦᱮᱡ ᱟᱠᱟᱱᱟ, ᱱᱚᱣᱟ ᱪᱤᱠᱟᱹᱛᱮ ᱦᱟᱨᱟ ᱵᱩᱨᱩᱭᱟᱵᱚᱱ, ᱱᱚᱣᱟ ᱪᱤᱱᱛᱟᱹ ᱵᱷᱟᱵᱽᱱᱟ ᱠᱚᱨᱟᱣ ᱦᱩᱭᱩᱜ ᱛᱟᱵᱚᱱᱟ᱾ ᱟᱵᱚ ᱵᱤᱨᱳᱫᱷ ᱠᱟᱛᱮ ᱫᱚ ᱠᱳᱱᱳ ᱞᱟᱵᱷ ᱵᱟᱹᱱᱩᱜ ᱟᱹᱱᱤᱡ᱾ ᱡᱚᱦᱟᱨ ᱜᱮ ᱥᱟᱱᱟᱢ ᱠᱚ, ᱱᱚᱣᱟ ᱞᱟᱹᱭ ᱠᱟᱛᱮ ᱜᱤᱧ ᱢᱩᱪᱟᱹᱫᱮᱜᱼᱟ᱾ ᱪᱚᱞᱚ, ᱟᱭᱢᱟ ᱥᱟᱨᱦᱟᱣ᱾ ᱟᱵᱚᱱᱟᱜ ᱡᱟᱦᱟᱸ ᱥᱟᱱᱛᱟᱲ ᱯᱟᱹᱨᱥᱤ, ᱥᱟᱱᱛᱟᱲ ᱯᱟᱹᱨᱥᱤ ᱨᱮᱱᱟᱜ ᱡᱟᱦᱟᱸ ᱚᱞᱪᱤᱠᱤ ᱥᱠᱨᱤᱯᱴ, ᱚᱱᱟ ᱡᱟᱛᱮ ᱛᱮ ᱡᱤᱭᱟᱹᱲ ᱛᱟᱦᱮᱱ ᱢᱟ, ᱥᱮ ᱚᱱᱟ ᱡᱟᱛᱮ ᱛᱮ ᱜᱚᱴᱟ ᱫᱤᱥᱚᱢ ᱟᱨᱦᱚᱸ ᱪᱷᱩᱲᱭᱟᱹᱜ ᱢᱟ, ᱚᱱᱟ ᱜᱚᱴᱟ ᱠᱚ ᱟᱯᱱᱟᱨ ᱢᱟ, ᱚᱱᱟ ᱨᱮᱱᱟᱜ ᱨᱤᱠᱟᱹᱭ ᱛᱟᱵᱚᱱ ᱯᱮ᱾ ᱚᱱᱟ ᱵᱤᱨᱳᱫᱷ ᱠᱟᱛᱮ ᱫᱚ ᱞᱟᱵᱷ ᱵᱟᱹᱪᱩᱜ ᱟᱱᱟ, ᱟᱴᱠᱟᱣ ᱦᱚᱸ ᱵᱟᱝ ᱯᱮ ᱫᱟᱲᱮᱭᱟᱜᱼᱟ᱾ ᱟᱨ ᱡᱟᱦᱟᱸ ᱞᱮᱠᱟ ᱥᱟᱱᱟᱢ ᱦᱚᱲ ᱚᱠᱚᱭ ᱠᱚ ᱤᱪᱪᱷᱟᱹ ᱵᱟᱹᱪᱩᱜ ᱛᱟᱠᱚᱣᱟ, ᱩᱱᱠᱩ ᱠᱚᱦᱚᱸ ᱡᱩᱫᱤ ᱥᱟᱹᱨᱤ ᱜᱮ ᱟᱯᱮ ᱨᱮᱞᱤ ᱨᱮᱯᱮ ᱥᱮᱞᱮᱫᱮᱫ ᱠᱚᱣᱟ, ᱥᱮ ᱩᱱᱠᱩ ᱟᱞᱚ ᱠᱚ ᱥᱟᱵ ᱧᱟᱢᱚᱜ ᱢᱟ, ᱩᱱᱠᱩ ᱠᱚ ᱨᱮᱞᱤ ᱨᱮᱠᱚ ᱦᱤᱡᱩᱜ ᱠᱟᱱᱟ, ᱮᱱᱛᱮ ᱠᱷᱟᱱ ᱫᱚ ᱟᱯᱮ ᱵᱩᱡᱷᱟᱹᱣ ᱯᱮ ᱚᱠᱟ ᱞᱮᱠᱟᱱᱟᱜ ᱥᱤᱪᱩᱭᱮᱥᱚᱱ ᱠᱚ᱾ ᱟᱭᱢᱟ ᱥᱟᱨᱦᱟᱣ᱾ ᱟᱵᱚ ᱫᱩᱢᱠᱟᱹ ᱠᱷᱚᱱᱟᱜ, ᱡᱟᱦᱟᱸ ᱫᱚ ᱡᱟᱦᱟᱸ ᱪᱷᱮᱛᱨᱚ ᱠᱷᱚᱱᱟᱜ ᱵᱤᱨᱳᱫᱷᱚᱜ ᱠᱟᱱᱟ, ᱚᱸᱰᱮ ᱠᱷᱚᱱᱟᱜ ᱦᱚᱲ ᱠᱚ ᱡᱚᱲᱟᱜ ᱠᱟᱱᱟ, ᱚᱸᱰᱮ ᱠᱷᱚᱱᱟᱜ ᱟᱠᱚᱣᱟᱜ ᱫᱤᱥ ᱦᱩᱫᱤᱥ ᱚᱯᱤᱱᱤᱭᱚᱱ ᱠᱚ ᱮᱢ ᱮᱫᱟ᱾ ᱮᱱᱛᱮ ᱠᱷᱟᱱ ᱱᱚᱰᱮ ᱠᱷᱚᱱᱟᱜ ᱵᱟᱲᱟᱭᱚᱜ ᱠᱟᱱᱟ ᱡᱮ ᱡᱷᱚᱛᱚ ᱦᱚᱲ ᱫᱚ ᱵᱟᱠᱚ ᱵᱤᱨᱳᱫᱷᱮᱜᱼᱟ, ᱢᱤᱫ ᱵᱟᱨ ᱦᱚᱲ ᱜᱮᱠᱚ ᱵᱤᱨᱳᱫᱷᱮᱜᱼᱟ, ᱡᱷᱚᱛᱚ ᱦᱚᱲᱟᱜ ᱥᱟᱯᱳᱨᱴ ᱢᱮᱱᱟᱜᱼᱟ, ᱡᱟᱦᱟᱸ ᱞᱮᱠᱟ ᱦᱮᱢᱵᱨᱚᱢ ᱜᱚᱢᱠᱮ ᱢᱮᱛᱟᱜ ᱠᱟᱱᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱛᱟᱨᱟ, ᱪᱮᱫ ᱫᱤᱥ ᱦᱩᱫᱤᱥ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱦᱮᱢᱵᱨᱚᱢ ᱜᱚᱢᱠᱮ, ᱟᱭᱢᱟ ᱥᱟᱨᱦᱟᱣ, ᱟᱢᱟᱜ ᱚᱯᱤᱱᱤᱭᱚᱱ, ᱟᱢ ᱡᱟᱦᱟᱸ ᱜᱨᱟᱣᱩᱱᱰ ᱨᱮ ᱨᱤᱭᱮᱞᱤᱴᱤᱢ ᱧᱮᱞ ᱟᱠᱟᱫᱟ, ᱡᱟᱦᱟᱸᱢ ᱵᱟᱲᱟᱭ ᱟᱠᱟᱫᱟ, ᱚᱱᱟᱢ ᱞᱟᱹᱭ ᱠᱮᱫᱟ᱾ ᱥᱟᱱᱟᱢ ᱠᱚᱜᱮ ᱢᱤᱫᱴᱮᱡ ᱢᱩᱪᱟᱹᱫ ᱠᱟᱛᱷᱟ, ᱢᱤᱫᱴᱮᱡ ᱠᱟᱛᱷᱟᱧ ᱢᱮᱱ ᱠᱮᱭᱟ᱾ ᱱᱤᱦᱟᱹᱛ᱾ ᱱᱤᱭᱟᱹ ᱠᱟᱛᱷᱟᱧ ᱢᱮᱱ ᱠᱮᱭᱟ, ᱵᱚᱞᱮ ᱱᱚᱣᱟ ᱥᱟᱱᱛᱟᱲᱤ ᱚᱠᱟ ᱫᱚ ᱟᱵᱚ ᱞᱤᱯᱤ ᱵᱚ ᱢᱮᱱᱮᱫ ᱠᱟᱱ, ᱱᱚᱣᱟ ᱡᱩᱫᱤ ᱟᱵᱚᱣᱟᱜ ᱡᱩᱫᱤ ᱦᱩᱭᱩᱜᱼᱟ, ᱞᱟᱹᱜᱩᱜᱼᱟ, ᱮᱱᱠᱷᱟᱱ ᱱᱤᱛᱚᱜ ᱞᱟᱹᱜᱤᱫ ᱵᱟᱠᱷᱨᱟ ᱫᱚ ᱵᱟᱝ, ᱱᱤᱛᱚᱜ ᱫᱚ ᱟᱞᱚᱢ ᱪᱮᱫᱟ ᱥᱮ ᱟᱢ, ᱮᱱᱠᱷᱟᱱ ᱤᱱ ᱯᱷᱤᱭᱩᱪᱟᱨ ᱞᱟᱹᱜᱤᱫ ᱡᱟᱦᱟᱸᱭ ᱫᱚ ᱜᱤᱫᱽᱨᱟᱹ, ᱟᱢᱨᱮᱱ ᱜᱤᱫᱽᱨᱟᱹ ᱠᱚ ᱦᱩᱭᱩᱜᱼᱟ, ᱦᱮᱸ, ᱮᱱᱠᱷᱟᱱ ᱟᱵᱚᱣᱟᱜ ᱤᱱ ᱯᱷᱤᱭᱩᱪᱟᱨ ᱨᱮ ᱰᱮᱵᱷᱞᱚᱯ ᱠᱚ ᱧᱮᱞᱟ ᱜᱤᱫᱽᱨᱟᱹ, ᱵᱟᱯᱨᱮ, ᱟᱞᱮᱭᱟᱜ ᱢᱤᱫᱴᱮᱱ ᱵᱷᱟᱥᱟ ᱢᱮᱱᱟᱜᱼᱟ ᱢᱮᱱᱛᱮ, ᱵᱚᱞᱮ ᱱᱚᱝᱠᱟ ᱦᱚᱲ ᱠᱚ ᱤᱭᱟᱹ ᱦᱚᱴᱚ ᱞᱮᱫᱟ᱾ ᱮᱱᱠᱷᱟᱱ ᱦᱚᱸᱜᱼᱚ ᱱᱚᱝᱠᱟᱱ ᱵᱷᱤᱰᱤᱭᱳ ᱤᱱ ᱯᱷᱤᱭᱩᱪᱟᱨ ᱨᱮ ᱜᱤᱫᱽᱨᱟᱹ ᱠᱚ ᱧᱮᱞ ᱛᱟᱢᱟ, ᱵᱚᱞᱮ ᱟᱞᱮ ᱚᱲᱟᱜ ᱨᱮᱱ ᱦᱚᱲ ᱫᱚ ᱦᱚᱸᱜᱼᱚ ᱱᱚᱝᱠᱟ ᱠᱚ ᱵᱤᱨᱳᱫᱷ ᱞᱮᱫᱼᱟ ᱢᱮᱱᱛᱮ, ᱮᱱᱠᱷᱟᱱ ᱜᱟᱞᱟᱛ ᱤᱯᱷᱮᱠᱴ ᱯᱟᱲᱟᱜᱼᱟ, ᱴᱷᱤᱠ ᱜᱮᱭᱟ? ᱛᱚ ᱜᱤᱫᱽᱨᱟᱹ ᱢᱚᱡᱽ ᱵᱟᱭ ᱵᱩᱡᱷᱟᱹᱣᱟ᱾ ᱛᱚ ᱚᱱᱟ ᱠᱟᱱᱟ ᱢᱤᱫᱴᱮᱱ, ᱟᱹᱰᱤ ᱟᱹᱰᱤ ᱤᱧ ᱥᱮᱫ ᱠᱷᱚᱱ ᱱᱤᱭᱟᱹ ᱜᱤᱧ ᱢᱮᱱᱟ᱾ ᱟᱨ ᱢᱩᱪᱟᱹᱫ ᱨᱮ ᱤᱧ ᱫᱚ ᱡᱚᱦᱟᱨ ᱜᱮ᱾ ᱟᱹᱰᱤ ᱵᱮᱥ ᱠᱟᱛᱷᱟᱢ ᱞᱟᱹᱭ ᱠᱮᱫ ᱛᱟᱵᱚᱱᱟ᱾ ᱪᱚᱞᱚ ᱮᱱᱠᱷᱟᱱ ᱥᱟᱱᱟᱢ ᱠᱚᱜᱮ ᱡᱚᱦᱟᱨ᱾